ᱦᱮᱞᱳ ᱜᱚᱢᱠᱮ᱾ ᱦᱮᱸ ᱜᱚᱢᱠᱮ, ᱚᱠᱚᱭ ᱠᱟᱱᱟ ᱵᱤᱱ ᱪᱚᱝ? ᱚ, ᱱᱚᱣᱟ ᱨᱮ ᱢᱤᱫᱴᱮᱱ ᱦᱚᱞᱟ ᱥᱮ ᱢᱟᱦᱱᱫᱮᱨ ᱨᱮᱱᱟᱜ ᱢᱤᱥ ᱠᱚᱞ ᱦᱮᱡ ᱛᱟᱦᱮᱸ ᱞᱮᱱᱟ᱾ ᱚ, ᱢᱟᱥᱮ ᱞᱟᱹᱭ ᱵᱤᱱ, ᱚᱠᱚᱭ ᱴᱷᱤᱠᱟᱹ ᱦᱚᱲ ᱠᱟᱱᱟ ᱯᱟᱞᱮᱱ, ᱚᱠᱚᱭ ᱠᱟᱱᱟ ᱵᱤᱱ, ᱦᱳᱭ ᱞᱟᱹᱭ ᱵᱤᱱ᱾ ᱟᱹᱵᱤᱱᱟᱜ ᱞᱟᱹᱭ ᱵᱤᱱ ᱴᱷᱤᱠᱟᱹᱱᱟ᱾ ᱦᱮᱸ? ᱴᱷᱤᱠᱟᱹᱱᱟ ᱞᱟᱹᱭ ᱵᱤᱱ, ᱚᱠᱟ ᱨᱤᱱᱤᱡ ᱠᱟᱱᱟ ᱵᱤᱱ, ᱟᱨ ᱟᱹᱛᱩ ᱧᱩᱛᱩᱢ ᱪᱮᱫ ᱞᱟᱹᱭ ᱵᱤᱱ ᱴᱷᱤᱠᱟᱹᱱᱟ᱾ ᱚ, ᱤᱧᱟᱹᱜ ᱧᱩᱛᱩᱢ ᱫᱚ ᱴᱤᱠᱟᱹᱨᱟᱢ ᱦᱮᱢᱵᱨᱚᱢ᱾ ᱚ, ᱡᱚᱦᱟᱨ ᱜᱮ, ᱡᱚᱦᱟᱨ ᱜᱚᱢᱠᱮ᱾ ᱢᱟ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾ ᱟᱫᱚ ᱱᱤᱭᱟᱹ ᱦᱚᱞᱟ ᱢᱟᱦᱫᱮᱨ ᱫᱚ ᱤᱧ ᱦᱚᱸ ᱢᱳᱵᱟᱭᱤᱞ ᱵᱟᱹᱧ ᱥᱟᱵ ᱠᱟᱫᱟ, ᱢᱤᱥ ᱠᱚᱞ ᱤᱧ ᱧᱮᱞ ᱮᱫᱟ, ᱟᱫᱚᱧ ᱢᱮᱱᱫᱟ ᱦᱟᱯᱮ ᱚᱠᱟ ᱠᱷᱚᱡ ᱠᱚ ᱯᱷᱳᱱ ᱞᱮᱫᱟ᱾ ᱟᱪᱪᱷᱟ, ᱟᱫᱚ ᱟᱞᱮ ᱫᱚ ᱱᱚᱝᱠᱟ ᱧᱮᱧᱮᱞ ᱦᱚᱲ ᱠᱟᱱᱟ ᱛᱚᱞᱮ᱾ ᱦᱮᱸ, ᱧᱮᱧᱮᱞ ᱦᱚᱲ ᱛᱟᱦᱮᱱ ᱦᱩᱭᱩᱜ ᱜᱮᱭᱟ᱾ ᱚᱱᱟ ᱵᱚᱞ ᱠᱷᱮᱞᱟ ᱢᱟᱴᱷ ᱨᱮ ᱞᱮᱠᱟ ᱫᱷᱟᱨᱮ ᱫᱷᱟᱨᱮ ᱛᱮ ᱧᱮᱧᱮᱞ ᱦᱚᱲ ᱛᱟᱦᱮᱱ ᱜᱮᱭᱟ, ᱠᱷᱮᱞᱟ ᱦᱚᱲ ᱛᱟᱦᱮᱱ ᱜᱮ ᱦᱩᱭᱩᱜᱼᱟ᱾ ᱦᱚᱸ, ᱟᱫᱚ ᱚᱱᱟ ᱢᱟ ᱴᱷᱤᱠ ᱜᱮᱭᱟ, ᱟᱹᱰᱤ ᱡᱩᱠᱛᱤ ᱛᱚᱨᱠᱚ ᱟᱸᱡᱚᱢᱮᱫ ᱜᱮᱭᱟ ᱡᱚᱛᱚ ᱦᱚᱲᱟᱜ ᱜᱮ᱾ ᱦᱮᱸ, ᱦᱮᱸ᱾ ᱟᱫᱚ ᱤᱧᱟᱹᱜ ᱫᱚ ᱱᱟᱜ ᱤᱧ ᱠᱟᱹᱢᱤ ᱞᱮᱠᱟ ᱫᱚ ᱦᱩᱭᱩᱜ ᱠᱟᱱᱟ ᱴᱨᱮᱡᱟᱨᱤ ᱚᱯᱷᱤᱥᱟᱨ, ᱳᱰᱤᱥᱟ, ᱳᱰᱤᱥᱟ ᱢᱟᱱᱮ ᱱᱚᱣᱟ ᱤᱭᱟᱹ ᱫᱮᱣᱜᱚᱲ ᱰᱤᱥᱴᱨᱤᱠᱴ ᱠᱚ ᱢᱮᱛᱟᱜᱼᱟ ᱳᱰᱤᱥᱟ ᱨᱮᱭᱟᱜ᱾ ᱟᱪᱪᱷᱟ, ᱟᱪᱪᱷᱟ᱾ ᱵᱷᱚᱸᱡᱽ ᱯᱚᱨᱮ, ᱢᱚᱭᱩᱨᱵᱷᱚᱸᱡᱽ ᱯᱚᱨᱮ ᱦᱩᱭᱩᱜ ᱠᱟᱱᱟ ᱠᱮᱣᱚᱱᱡᱷᱚᱨ᱾ ᱦᱮᱸ᱾ ᱠᱮᱣᱚᱱᱡᱷᱚᱨ ᱯᱚᱨᱮ ᱚᱱᱩᱜᱩᱲ, ᱚᱱᱩᱜᱩᱲ ᱯᱚᱨᱮ ᱫᱮᱣᱜᱚᱲ᱾ ᱦᱮᱸ᱾ ᱟᱹᱰᱤ ᱦᱩᱰᱤᱧ ᱧᱚᱜ ᱰᱤᱥᱴᱨᱤᱠᱴ ᱨᱮ ᱰᱤᱥᱴᱨᱤᱠᱴ ᱴᱨᱮᱡᱟᱨᱤ ᱚᱯᱷᱤᱥᱟᱨ ᱞᱮᱠᱟᱛᱮ ᱢᱮᱱᱟᱜ ᱠᱤᱱᱟ᱾ ᱟᱪᱪᱷᱟ, ᱟᱪᱪᱷᱟ᱾ ᱟᱪᱪᱷᱟ, ᱤᱱᱟᱹ ᱠᱚᱫᱚ ᱤᱱᱴᱟᱨᱮᱥᱴ ᱤᱧ ᱫᱚᱦᱚᱭᱟ, ᱟᱫᱚ ᱟᱵᱚᱣᱟᱜ ᱢᱟᱱᱮ ᱵᱤᱵᱷᱮᱫ ᱫᱚ ᱚᱠᱟᱨᱮ ᱛᱟᱦᱮᱸᱭᱮᱱᱟ? ᱟᱫᱚᱧ ᱢᱮᱱᱟ, ᱟᱯᱮᱭᱟᱜ ᱡᱩᱠᱛᱤ ᱫᱚ ᱦᱩᱭᱩᱜ ᱠᱟᱱᱟ ᱡᱩᱠᱛᱤ ᱥᱚᱝᱜᱚᱛ ᱜᱮ᱾ ᱱᱩᱠᱩ ᱥᱟᱨᱱᱟ ᱡᱟᱦᱟᱸᱭ ᱠᱚ ᱢᱮᱱᱮᱜᱼᱟ, ᱦᱮᱸ, ᱦᱮᱸ᱾ ᱩᱱᱠᱩ ᱫᱚ ᱱᱟᱜ ᱡᱩᱠᱛᱤ ᱛᱟᱠᱚ ᱫᱚ ᱩᱱᱟᱹᱜ ᱫᱚ ᱵᱟᱹᱧ ᱵᱩᱡᱷᱟᱹᱣᱮᱫ ᱠᱚᱣᱟ᱾ ᱦᱮᱸ, ᱦᱮᱸ, ᱦᱮᱸ᱾ ᱡᱩᱠᱛᱤ ᱨᱮᱫᱚ ᱟᱠᱚᱣᱟᱜ ᱫᱚ ᱢᱟᱱᱮ ᱤᱭᱟᱹ ᱫᱚ ᱵᱟᱹᱧ ᱵᱩᱡᱷᱟᱹᱣᱮᱫ ᱛᱟᱠᱚᱣᱟ, ᱡᱟᱦᱟᱸ ᱞᱮᱠᱟ ᱦᱮᱸ ᱜᱚᱝᱠᱮ, ᱢᱤᱫᱴᱤᱡ ᱵᱮᱯᱟᱨ ᱦᱩᱭᱩᱜ ᱠᱟᱱᱟ ᱪᱮᱫ, ᱦᱮᱸ ᱥᱮ, ᱟᱵᱚ ᱫᱚ ᱥᱟᱱᱛᱟᱲ ᱞᱮᱠᱟ ᱠᱟᱛᱮ ᱟᱞᱟᱫᱟ ᱢᱤᱫᱴᱤᱱ, ᱵᱩᱨᱩ ᱨᱮ ᱡᱮᱢᱚᱱ ᱫᱟᱨᱮ ᱫᱚ ᱫᱟᱨᱮ ᱜᱮ, ᱡᱚᱛᱚ ᱫᱟᱨᱮ ᱫᱚ ᱥᱟᱨᱡᱚᱢ ᱫᱟᱨᱮ ᱫᱚ ᱵᱟᱝ ᱠᱟᱱᱟ, ᱚᱱᱠᱟ ᱜᱮ ᱟᱵᱚ ᱢᱤᱫᱴᱤᱡ ᱡᱟᱹᱛ ᱞᱮᱠᱟ ᱱᱚᱜᱼᱚᱭ ᱡᱮᱢᱚᱱ ᱟᱲᱟᱝ ᱟᱞᱟᱫᱟ ᱯᱟᱥ ᱟᱠᱟᱱᱟ, ᱚᱱᱠᱟ ᱜᱮ ᱟᱫᱚ ᱤᱧ ᱢᱮᱱᱫᱟ ᱡᱩᱫᱤ ᱥᱟᱨᱱᱟ ᱜᱮ ᱦᱩᱭ ᱠᱚᱜᱼᱟ ᱥᱟᱱᱛᱟᱲ ᱞᱮᱠᱟ ᱠᱟᱛᱮ, ᱠᱤᱱᱛᱩ ᱚᱸᱰᱮ ᱛᱚ ᱧᱮᱞᱚᱜ ᱠᱟᱱᱟ ᱟᱹᱰᱤ ᱠᱤᱪᱷᱩ ᱜᱚᱡᱟ ᱠᱷᱤᱪᱲᱤ, ᱦᱟᱱᱠᱩ ᱢᱩᱰᱟᱹ ᱠᱚ ᱞᱟᱹᱭ ᱫᱟᱲᱮᱭᱟᱜ ᱠᱟᱱᱟ, ᱠᱩᱲᱵᱤ ᱠᱚ ᱞᱟᱹᱭ ᱫᱟᱲᱮᱭᱟᱜ ᱠᱟᱱᱟ ᱥᱟᱨᱱᱟ, ᱠᱤᱱᱛᱩ ᱩᱱᱠᱩ ᱫᱷᱚᱨᱚᱢ ᱡᱩᱫᱤ ᱥᱩᱫᱷᱩ ᱵᱚᱸᱜᱟ ᱵᱩᱨᱩ ᱢᱚᱛᱚ ᱫᱚ ᱫᱷᱚᱨᱚᱢ ᱫᱚ ᱵᱟᱝ ᱠᱟᱱᱟ, ᱤᱧᱟᱹᱜ ᱢᱚᱛ ᱛᱮᱫᱚᱧ ᱞᱟᱹᱭᱟ, ᱦᱮᱸ ᱥᱮ? ᱢᱟᱱᱮ ᱪᱮᱫ ᱞᱮᱠᱟ ᱵᱚᱸᱜᱟ ᱵᱩᱨᱩ ᱢᱟᱛᱮ, ᱡᱮᱢᱚᱱ ᱡᱮ ᱢᱟᱹᱡᱷᱤ ᱟᱹᱨᱤ ᱵᱟᱠᱚ ᱵᱟᱛᱟᱣᱟ, ᱥᱟᱱᱛᱟᱲ ᱯᱟᱹᱨᱥᱤ ᱛᱮ ᱵᱟᱠᱚ ᱨᱚᱲᱟ, ᱚᱞᱪᱤᱠᱤ ᱛᱮ ᱵᱟᱠᱚ ᱚᱞᱟ᱾ ᱚᱱᱟ ᱠᱚᱜᱮ ᱞᱤᱧ ᱯᱚᱥᱚᱸᱫᱟᱜ ᱠᱟᱱᱟ, ᱟᱯᱮᱭᱟᱜ ᱡᱩᱠᱛᱤ ᱡᱟᱦᱟᱸ ᱯᱮ ᱢᱮᱱᱮᱜᱼᱟ᱾ ᱦᱮᱸ, ᱦᱮᱸ, ᱦᱮᱸ᱾ ᱚᱱᱟ ᱡᱩᱠᱛᱤ ᱥᱚᱝᱜᱚᱛ ᱠᱟᱛᱷᱟ ᱯᱮ ᱢᱮᱱᱮᱜᱼᱟ᱾ ᱦᱮᱸ, ᱦᱮᱸ, ᱦᱮᱸ᱾ ᱦᱮᱸ, ᱟᱪᱪᱷᱟ, ᱱᱩᱠᱩ ᱟᱵᱚ, ᱟᱞᱮ ᱦᱚᱸ ᱛᱚ ᱩᱲᱤᱥᱥᱟ ᱨᱤᱱᱤᱡ ᱦᱚᱲ ᱠᱟᱱᱟᱞᱮ᱾ ᱦᱮᱸ, ᱦᱮᱸ, ᱦᱮᱸ᱾ ᱟᱫᱚ ᱥᱟᱨᱱᱟ ᱠᱚ ᱢᱮᱱᱮᱫ ᱠᱷᱟᱱ, ᱥᱟᱨᱱᱟ ᱢᱟ ᱟᱹᱞᱤᱧ ᱜᱤᱫᱟᱹᱨ ᱞᱤᱧ ᱟᱸᱡᱚᱢ ᱞᱮᱫᱟ, ᱢᱟᱱᱮ ᱟᱹᱞᱤᱧ ᱡᱟᱦᱟᱸ ᱨᱮ 10-12 ᱵᱚᱪᱷᱚᱨ ᱞᱤᱧ ᱛᱟᱦᱮᱸ, ᱩᱱ ᱜᱷᱟᱹᱲᱤᱡ ᱱᱩᱠᱩ ᱵᱟᱹᱱᱩᱣᱟᱹ ᱢᱩᱨᱢᱩ ᱢᱤᱫᱴᱤᱡ ᱥᱟᱨᱱᱟ ᱫᱷᱚᱨᱚᱢ ᱯᱨᱚᱪᱟᱨᱮᱫ ᱛᱟᱦᱮᱸᱫ᱾ ᱦᱮᱸ, ᱟᱫᱚ ᱩᱱᱤ ᱫᱚ ᱢᱮᱱᱟᱭᱟ ᱥᱮ ᱵᱟᱹᱱᱩᱜ ᱠᱟᱫᱮᱭᱟ? ᱤᱫᱩ ᱪᱚ ᱩᱱᱤᱭᱟᱜ ᱠᱟᱛᱷᱟ ᱫᱚ ᱵᱟᱞᱮ, ᱟᱹᱞᱤᱧ ᱜᱤᱫᱽᱨᱟᱹ ᱞᱤᱧ ᱛᱟᱦᱮᱸ ᱠᱟᱱᱟ᱾ ᱦᱮᱸ᱾ ᱩᱱᱤ ᱫᱚ ᱞᱟᱲᱠᱟ ᱠᱚ ᱮᱢᱟᱱ ᱠᱚ ᱥᱚᱲᱮᱭᱮᱫ ᱠᱚ ᱛᱟᱦᱮᱸᱫ᱾ ᱦᱮᱸ, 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 ᱦᱮᱸ᱾ ᱞᱟᱲᱠᱟ ᱠᱚ ᱚᱱᱮ ᱢᱤᱫ ᱴᱷᱮᱱ ᱥᱟᱢᱮᱫ ᱠᱟᱫᱟ᱾ ᱦᱮᱸ, ᱦᱮᱸ᱾ ᱟᱫᱚ ᱩᱱᱤᱭᱟᱜ ᱤᱭᱟᱹ ᱫᱚ ᱛᱟᱭ ᱮᱴᱟᱜ ᱞᱮᱠᱟᱱ ᱵᱟᱵᱽᱲᱮ ᱞᱮᱠᱟ ᱛᱟᱦᱮᱸ ᱠᱟᱱᱟ᱾ ᱥᱮᱛᱟᱜ ᱨᱮ ᱵᱮᱨᱮᱫ ᱢᱮ, ᱜᱟᱹᱫᱷᱤᱜ ᱢᱮ, ᱪᱮᱫ ᱫᱷᱩᱯ ᱠᱚ ᱫᱷᱩᱬᱟᱹ ᱠᱚ ᱞᱟᱜᱟᱣ ᱢᱮ᱾ ᱦᱮᱸ᱾ ᱫᱷᱩᱯᱚ ᱫᱷᱩᱬᱟᱹ ᱢᱟ ᱫᱚ ᱵᱟᱝ, ᱫᱷᱩᱯᱚ ᱞᱟᱜᱟᱣ ᱯᱮ ᱚᱱᱟ ᱛᱩᱞᱥᱤ ᱵᱩᱴ ᱨᱮ᱾ ᱦᱮᱸ᱾ ᱮᱱᱠᱷᱟᱱ ᱟᱞᱮ ᱥᱮᱫ ᱨᱤᱱ ᱦᱚᱲ ᱢᱟᱠᱚ ᱢᱮᱱᱟ, ᱱᱚᱣᱟ ᱢᱟ ᱵᱟᱵᱽᱲᱮᱭᱟᱜ ᱠᱟᱨᱵᱟᱨ᱾ ᱟᱹᱰᱤ ᱦᱚᱲ ᱵᱟᱠᱚ ᱢᱮᱥᱟ ᱟᱠᱟᱱᱟ, ᱛᱤᱱᱟᱹᱜ ᱜᱟᱱ ᱟᱹᱛᱩ ᱦᱚᱲ ᱠᱚ ᱢᱮᱥᱟ ᱞᱮᱱᱟ, ᱩᱱᱠᱩ ᱦᱚᱸᱠᱚ ᱵᱟᱹᱜᱤᱭᱟᱫ, ᱦᱮᱸ᱾ ᱵᱟᱹᱜᱤᱭᱟᱫ ᱠᱚ ᱚᱱᱟ ᱠᱚ᱾ ᱦᱮᱸ᱾ ᱞᱟᱹᱭ ᱵᱤᱱ ᱠᱟᱱᱟ, ᱜᱤᱫᱽᱨᱟᱹ ᱠᱟᱛᱷᱟ ᱜᱮ ᱞᱟᱹᱭ ᱵᱤᱱ ᱠᱟᱱᱟ᱾ ᱦᱮᱸ᱾ ᱩᱱᱠᱩ ᱦᱚᱸᱠᱚ ᱵᱟᱹᱜᱤᱭᱟᱫᱟ᱾ ᱟᱪᱪᱷᱟ ᱜᱚᱝᱠᱮ, ᱟᱢᱟᱜ ᱧᱩᱛᱩᱢ ᱫᱚ? ᱤᱧᱟᱹᱜ ᱫᱚ ᱦᱩᱭᱩᱜ ᱠᱟᱱᱟ ᱥᱩᱨᱮᱥ ᱪᱚᱱᱫᱨᱚ ᱢᱟᱹᱡᱷᱤ᱾ ᱟᱫᱚ ᱦᱟᱸᱥᱫᱟ ᱱᱟᱦᱟᱜ, ᱪᱤᱨᱵᱤᱸᱫᱟᱹ ᱦᱟᱸᱥᱫᱟ ᱱᱟᱦᱟᱜ ᱟᱞᱮ ᱫᱚ᱾ ᱦᱮᱸ, ᱟᱫᱚ ᱥᱮᱫᱟᱭ ᱢᱟ ᱢᱟᱹᱡᱷᱤ ᱜᱮᱵᱚᱱ ᱚᱞᱚᱜ ᱠᱟᱱ ᱛᱟᱦᱮᱱᱟ ᱛᱚ᱾ ᱡᱚᱛᱚ ᱜᱮ ᱢᱟᱹᱡᱷᱤ ᱵᱚᱱ ᱚᱞᱚᱜ ᱠᱟᱱ ᱛᱟᱦᱮᱱᱟ᱾ ᱟᱞᱮ ᱦᱚᱸ ᱢᱟᱹᱡᱷᱤ ᱜᱮᱞᱮ ᱚᱞᱚᱜ ᱠᱟᱱ ᱛᱟᱦᱮᱱᱟ᱾ ᱚᱱᱮ ᱟᱞᱮ ᱚᱱᱟ 85 84 ᱥᱮᱫ ᱢᱤᱫᱴᱤᱡ ᱠᱚ ᱢᱤᱴᱤᱝ ᱵᱟᱲᱟ ᱠᱮᱫᱟ᱾ ᱦᱮᱸ, ᱦᱮᱸ᱾ ᱟᱫᱚ ᱢᱮᱱᱫᱟ, ᱱᱮᱛᱟᱨ ᱫᱚ ᱢᱟᱹᱡᱷᱤ ᱫᱚ ᱵᱟᱵᱚᱱ ᱵᱚᱞᱟ, ᱦᱮᱢᱵᱨᱚᱢ, ᱴᱩᱰᱩ, ᱢᱟᱱᱰᱤ ᱱᱚᱝᱠᱟ ᱵᱚᱱ ᱚᱞᱚᱜᱼᱟ᱾ ᱟᱹᱞᱤᱧ ᱦᱚᱸ ᱜᱤᱫᱽᱨᱟᱹ ᱫᱚᱧ ᱚᱞ ᱟᱠᱟᱫ ᱠᱟᱱᱟ, ᱦᱟᱸᱥᱫᱟᱧ ᱚᱞ ᱟᱠᱟᱫ ᱠᱟᱱᱟ᱾ ᱤᱧᱟᱹᱜ ᱢᱟᱹᱡᱷᱤ ᱢᱮᱱᱟᱜᱼᱟ᱾ ᱦᱮᱸ᱾ ᱯᱟᱴᱟ ᱯᱟᱴᱟ ᱫᱚ ᱮᱱᱦᱚᱸ ᱟᱯᱷᱤᱰᱮᱵᱷᱤᱴ ᱢᱟ ᱜᱟᱱᱚᱜ ᱠᱟᱱ ᱜᱮᱭᱟ ᱥᱮ? ᱦᱮᱸ, ᱦᱮᱸ, ᱦᱮᱸ᱾ ᱟᱯᱷᱤᱰᱮᱵᱷᱤᱴ ᱞᱮᱠᱷᱟᱱ ᱫᱚ ᱟᱹᱵᱤᱱᱟᱜ ᱫᱚ ᱜᱤᱫᱽᱨᱟᱹ ᱦᱟᱜ ᱦᱟᱸᱥᱫᱟ ᱠᱚᱨᱮ ᱦᱚᱸ ᱵᱚᱛᱚᱨ ᱠᱚ ᱦᱩᱭ ᱠᱚᱜᱼᱟ ᱥᱮ, ᱟᱫᱚ ᱡᱚᱛᱚ ᱵᱟᱭ ᱦᱩᱭᱩᱜᱼᱟ᱾ ᱦᱮᱸ, ᱦᱮᱸ᱾ ᱟᱞᱮᱭᱟᱜ ᱫᱚ ᱢᱮᱱᱟᱜ ᱫᱚ, ᱢᱤᱫᱴᱟᱝ ᱢᱤᱫ ᱫᱷᱟᱣ ᱠᱚ ᱮᱥᱮᱫ ᱠᱤᱫᱤᱧᱟ ᱚᱱᱟ ᱤᱭᱟᱹ ᱨᱮ, ᱵᱷᱩᱵᱚᱱᱮᱥᱚᱨ ᱠᱚ ᱮᱥᱮᱫ ᱠᱤᱫᱤᱧᱟ ᱢᱤᱫᱴᱤᱡ᱾ ᱟᱹᱞᱤᱧ ᱢᱟᱲᱟᱝ ᱵᱷᱩᱵᱚᱱᱮᱥᱚᱨ ᱞᱤᱧ ᱠᱟᱹᱢᱤ ᱛᱟᱦᱮᱸᱫ ᱛᱚ᱾ ᱦᱮᱸ, ᱦᱮᱸ, ᱦᱮᱸ᱾ ᱟᱫᱚ ᱠᱚ ᱮᱥᱮᱫ ᱠᱤᱫᱤᱧᱟ ᱢᱤᱫᱴᱤᱡ ᱟᱞᱮ ᱳᱭᱮᱥᱴ ᱚᱯᱷᱤᱥ, ᱤᱧ ᱫᱚ ᱳᱭᱮᱥᱴ ᱚᱯᱷᱤᱥᱟᱨ ᱴᱨᱮᱱᱤᱝ ᱥᱮᱱᱴᱟᱨ, ᱢᱟᱱᱮ ᱳᱰᱤᱥᱟ ᱮᱰᱢᱤᱱᱤᱥᱴᱨᱮᱴᱤᱵᱷ ᱴᱨᱮᱱᱤᱝ ᱚᱯᱷᱤᱥᱟᱨ ᱤᱧ ᱛᱟᱦᱮᱸ ᱠᱟᱱᱟ ᱚᱸᱰᱮ, ᱟᱹᱰᱤ ᱫᱤᱱ ᱤᱧ ᱛᱟᱦᱮᱸ ᱠᱟᱱᱟ ᱚᱱᱟ ᱚᱯᱷᱤᱥ ᱨᱮ᱾ ᱟᱫᱚ ᱚᱸᱰᱮ ᱞᱤᱧ ᱢᱮᱛᱟᱭ ᱠᱟᱱᱟ, ᱟᱯᱮᱭᱟᱜ ᱪᱮᱫ ᱞᱮᱠᱟ ᱫᱟᱥ ᱟᱨ ᱯᱚᱴᱱᱟᱭᱮᱠ, ᱟᱞᱮᱭᱟᱜ ᱚᱱᱠᱟ ᱢᱟᱹᱡᱷᱤ ᱟᱨ ᱦᱟᱸᱥᱫᱟ᱾ ᱢᱤᱫ ᱜᱮ, ᱢᱤᱫᱴᱤᱡ ᱠᱟᱛᱷᱟ᱾ ᱢᱮᱛᱟᱭ ᱵᱩᱡᱷᱟᱹᱣ ᱮᱱᱟ᱾ ᱟᱨ ᱩᱱᱠᱩ ᱢᱟ ᱟᱞᱮ ᱴᱷᱮᱱ ᱠᱷᱚᱱ ᱴᱨᱮᱱᱤᱝ ᱠᱟᱛᱮ ᱠᱚ ᱪᱟᱞᱟᱣ ᱠᱚᱜᱼᱟ ᱛᱚ᱾ ᱦᱮᱸ, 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 ᱦᱮᱸ᱾ ᱥᱟᱺᱜᱤᱧ ᱫᱷᱟᱨᱟ ᱵᱟᱹᱱᱩᱜ ᱛᱟᱞᱮᱭᱟ᱾ ᱦᱮᱸ᱾ ᱟᱫᱚ ᱪᱮᱫ ᱚᱱᱟ ᱫᱚ ᱯᱟᱞᱮ ᱪᱮᱫ ᱟᱢᱟᱜ ᱠᱤᱱᱛᱩ ᱱᱚᱜᱼᱚᱭ ᱧᱮᱞ ᱢᱮ ᱜᱚᱝᱠᱮ, ᱟᱢ ᱩᱲᱤᱥᱥᱟ ᱨᱮ ᱢᱮᱱᱟᱜ ᱨᱮᱦᱚᱸ ᱩᱠᱩᱨ ᱟᱢ ᱛᱚ ᱱᱟᱯᱟᱭ ᱜᱮᱢ ᱜᱟᱞᱢᱟᱨᱟᱣ ᱠᱟᱱᱟ, ᱡᱩᱠᱛᱤᱭᱟᱜ ᱜᱮᱢ ᱯᱟᱸᱡᱟᱭᱮᱫᱟ, ᱦᱮᱸ ᱥᱮ? ᱵᱟᱝᱜᱮ, ᱡᱩᱠᱛᱤ ᱫᱚ ᱟᱫᱚ ᱚᱱᱮ ᱚᱱᱟ ᱠᱟᱹᱴᱤᱡ ᱯᱮ ᱠᱷᱟᱨᱟᱯᱮᱜᱼᱟ, ᱢᱚᱡᱽ ᱯᱮ ᱜᱟᱞᱢᱟᱨᱟᱣ ᱫᱚᱯᱮ ᱠᱷᱟᱨᱟᱯᱮᱜᱼᱟ, ᱚᱱᱟ ᱠᱟᱹᱴᱤᱡ ᱯᱮ ᱵᱮᱥ ᱦᱮᱸ, ᱟᱫᱚ ᱠᱷᱟᱨᱟᱯ ᱫᱚ ᱪᱮᱫ ᱞᱮᱠᱟ? ᱢᱟᱱᱮ, ᱱᱚᱜᱼᱚᱭ ᱱᱤᱛᱚᱜ ᱦᱟᱸᱜ ᱟᱨᱚ ᱟᱯᱮ ᱩᱲᱤᱥᱥᱟ ᱛᱩᱞᱩᱡ ᱜᱮ ᱱᱤᱛᱚᱜ ᱠᱚ ᱤᱧ ᱠᱚ ᱯᱷᱳᱱ ᱟᱹᱫᱤᱧ ᱛᱟᱦᱮᱱᱟ, ᱵᱩᱡᱽ ᱫᱟᱢ? ᱦᱮᱸ, ᱦᱮᱸ᱾ ᱟᱪᱪᱷᱟ, ᱜᱟᱞᱢᱟᱨᱟᱣ ᱜᱟᱞᱢᱟᱨᱟᱣ ᱛᱮ ᱟᱫᱚ ᱡᱩᱠᱛᱤᱭᱟᱜ ᱜᱤᱧ ᱞᱟᱹᱭᱫᱟ᱾ ᱤᱧ ᱢᱮᱱᱫᱟᱹᱧ ᱡᱩᱠᱛᱤᱭᱟᱜ, ᱢᱮᱱᱫᱟᱹᱧ ᱴᱷᱤᱠ ᱟᱪᱷᱮ, ᱟᱢ ᱥᱟᱨᱱᱟ ᱢᱮ, ᱤᱧᱟᱹᱜ ᱟᱯᱚᱛᱛᱤ ᱵᱟᱹᱱᱩᱜᱼᱟ᱾ ᱦᱮᱸ, ᱟᱫᱚ ᱨᱚᱲᱮᱢ ᱵᱟᱹᱲᱤᱡ ᱞᱮᱠᱷᱟᱱ ᱫᱚ ᱥᱚᱵ ᱥᱚᱢᱚᱭ ᱫᱚ ᱢᱩᱰ ᱵᱟᱝ ᱛᱟᱦᱮᱱᱟ᱾ ᱦᱮᱸ, ᱟᱫᱚ ᱤᱧᱤᱧ ᱵᱟᱹᱲᱤᱡ ᱞᱮᱠᱷᱟᱱ ᱟᱢ ᱦᱚᱸ ᱩᱱᱫᱚᱢ ᱵᱟᱹᱲᱤᱡᱟ᱾ ᱟᱨ ᱯᱚᱪᱟ ᱵᱚᱥᱛᱟ ᱨᱮ ᱢᱤᱫᱴᱤᱡ ᱯᱚᱪᱟ ᱟᱹᱞᱩ ᱛᱟᱦᱮᱸ ᱞᱮᱱᱠᱷᱟᱱ ᱵᱟᱹᱠᱤᱭᱟᱜ ᱦᱚᱸ ᱯᱚᱪᱟᱜᱼᱟ, ᱵᱩᱡᱽ ᱫᱟᱢ? ᱦᱳᱭ, ᱚᱱᱟ ᱦᱚᱸ ᱦᱩᱭᱩᱜ ᱠᱟᱱ ᱜᱮᱭᱟ, ᱠᱟᱛᱷᱟ ᱦᱮᱸ, ᱟᱫᱚ ᱱᱤᱛᱚᱜ ᱢᱤᱫᱴᱮᱱ ᱡᱟᱦᱟᱸ ᱩᱲᱤᱥᱥᱟ ᱠᱷᱚᱱ ᱜᱮ ᱜᱟᱞᱢᱟᱨᱟᱣ ᱠᱮᱫᱟᱞᱤᱧ, ᱤᱧ ᱦᱚᱸ ᱠᱟᱹᱴᱤᱡ ᱩᱛᱛᱚᱯᱛᱚᱧ ᱠᱟᱱ ᱛᱟᱦᱮᱱ ᱜᱮᱭᱟ, ᱟᱫᱚ ᱤᱧ ᱫᱚᱧ ᱚᱥᱛᱮ ᱚᱥᱛᱮᱧ ᱥᱚᱝᱡᱚᱢ ᱮᱱᱟ, ᱩᱱᱤ ᱱᱚᱝᱠᱟᱭ ᱢᱮᱱ ᱠᱮᱫᱟ, ᱵᱩᱡᱽ ᱫᱟᱢ? ᱦᱮᱸ, ᱟᱫᱚ ᱤᱧ ᱫᱚ ᱡᱚᱛᱚᱣᱟᱜ ᱜᱤᱧ ᱟᱲᱟᱜᱟ ᱦᱟᱸᱜ᱾ ᱤᱧ ᱦᱚᱸ ᱡᱩᱫᱤᱧ ᱵᱟᱹᱲᱤᱡ ᱠᱷᱟᱡ ᱫᱤᱥᱚᱢ ᱦᱚᱲ ᱴᱷᱮᱱ ᱤᱠᱟᱹᱧ ᱠᱷᱚᱡᱚᱜᱼᱟ᱾ ᱦᱮᱸ, ᱵᱟᱹᱲᱤᱡ ᱞᱮᱠᱷᱟᱡ ᱫᱚ ᱤᱠᱟᱹ ᱢᱮᱱᱟᱜᱼᱟ ᱥᱮ? ᱦᱮᱸ? ᱛᱟᱦᱞᱮ ᱩᱱᱠᱩ ᱠᱚ ᱵᱮᱥ ᱮᱫᱟ ᱠᱚ, ᱵᱟᱹᱲᱤᱡ ᱮᱫᱟ ᱠᱚ, ᱚᱱᱟ ᱦᱚᱸ ᱫᱤᱥᱚᱢ ᱦᱚᱲ ᱠᱚ ᱧᱮᱞᱟ᱾ ᱤᱧ ᱦᱚᱸ ᱡᱩᱫᱤᱧ ᱵᱮᱥ ᱮᱫᱟ, ᱵᱟᱹᱲᱤᱡ, ᱦᱮᱸ, ᱛᱟᱲᱟᱢ ᱞᱮᱠᱷᱟᱡ ᱜᱮ ᱛᱚᱦᱚᱫᱟ, ᱨᱚᱲ ᱞᱮᱠᱷᱟᱡ ᱜᱮ ᱨᱚᱲ ᱵᱟᱹᱲᱤᱡᱚᱜᱼᱟ, ᱠᱟᱹᱢᱤ ᱞᱮᱠᱷᱟᱡ ᱜᱮ ᱠᱟᱹᱢᱤ ᱵᱟᱹᱲᱤᱡᱚᱜᱼᱟ, ᱚᱱᱟ ᱢᱟ ᱥᱟᱵᱷᱟᱵᱤᱠ ᱠᱟᱱ ᱜᱮ᱾ ᱦᱮᱸ, ᱟᱫᱚ ᱡᱩᱠᱛᱤ ᱨᱮ ᱦᱮᱡ ᱠᱟᱛᱮ ᱡᱩᱫᱤ ᱵᱮᱥ ᱵᱟᱹᱲᱤᱡᱚᱜᱼᱟ, ᱡᱮᱢᱚᱱ ᱦᱚᱞᱟ ᱨᱚᱢᱮᱥ ᱵᱟᱹᱵᱩ ᱛᱟᱞᱮ ᱞᱮ ᱟᱞᱳᱪᱚᱱᱟ ᱠᱮᱜᱼᱟ, ᱦᱮᱸ, ᱨᱚᱢᱮᱥ ᱵᱟᱹᱵᱩ ᱛᱚ ᱰᱟᱠᱛᱟᱨ ᱠᱟᱱ ᱛᱟᱵᱚᱱᱟᱭ ᱥᱮ? ᱩᱱᱤ ᱦᱚᱸ ᱚᱱᱠᱟ, ᱢᱟᱱᱮ, ᱠᱟᱹᱭᱪᱟᱹ ᱞᱮᱠᱟᱛᱮ ᱜᱮ ᱚᱱᱟ ᱥᱟᱨᱱᱟ ᱜᱮ ᱞᱟᱹᱭᱫᱟ, ᱢᱮᱱᱫᱟ, ᱢᱩᱱᱰᱟᱹ ᱴᱷᱮᱡ ᱠᱷᱚᱡ ᱵᱟ ᱟᱵᱚ ᱫᱚᱵᱚᱱ ᱦᱮᱡ ᱟᱠᱟᱱᱟ᱾ ᱥᱟᱨᱱᱟ ᱫᱚ ᱮᱱᱠᱷᱟᱱ ᱟᱯᱮ ᱪᱮᱫ ᱞᱮᱠᱟ ᱥᱟᱹᱨᱤ ᱫᱷᱚᱨᱚᱢ ᱨᱮᱭᱟᱜ ᱡᱩᱠᱛᱤ ᱯᱮ ᱮᱢ ᱫᱟᱲᱮᱭᱟᱜ ᱠᱟᱱᱟ? ᱱᱩᱠᱩ ᱢᱟ ᱵᱟᱠᱚ ᱮᱢ ᱫᱟᱲᱮᱭᱟᱜ ᱠᱟᱱᱟ᱾ ᱵᱟᱠᱚ ᱮᱢ ᱫᱟᱲᱮᱭᱟᱜ ᱠᱟᱱᱟ ᱛᱚ᱾ ᱵᱟᱠᱚ ᱮᱢ ᱫᱟᱲᱮᱭᱟᱜ ᱠᱟᱱᱟ᱾ ᱟᱨ ᱛᱟᱨᱯᱚᱨᱮ ᱱᱩᱭ ᱥᱩᱱᱫᱚᱨ ᱴᱩᱰᱩ ᱠᱟᱹᱴᱤᱡ ᱚᱱᱟ ᱠᱤᱪᱷᱩ ᱵᱟᱲᱟᱭᱟᱭ, ᱩᱱᱤᱭᱟᱜ ᱡᱟᱦᱟᱸᱧ ᱵᱩᱡᱷᱟᱹᱣ ᱠᱟᱱᱟ, ᱟᱞᱮ ᱱᱟᱦᱟᱜ ᱥᱟᱨᱱᱟ ᱡᱟᱦᱟᱸᱭ ᱢᱮᱱᱚᱜᱚᱜ ᱠᱟᱱᱟ ᱵᱳᱠᱟᱨᱳ ᱨᱮ, ᱩᱱᱤ ᱠᱟᱹᱴᱤᱡ ᱠᱤᱪᱷᱩ ᱠᱟᱛᱷᱟᱭ ᱵᱟᱲᱟᱭᱟ᱾ ᱮᱱᱠᱷᱟᱱ ᱩᱱᱤ ᱦᱚᱸ ᱡᱩᱠᱛᱤ ᱯᱩᱨᱟᱹ ᱫᱚ ᱚᱱᱟ ᱪᱮᱫ ᱞᱮᱠᱟ ᱦᱮᱡ ᱮᱱᱟ, ᱚᱠᱟ ᱞᱮᱠᱟ ᱦᱮᱡ ᱮᱱᱟ, ᱟᱯᱮᱭᱟᱜ ᱪᱮᱫ ᱞᱮᱠᱟ ᱛᱟᱭ ᱢᱮᱱᱟᱜᱼᱟ, ᱤᱭᱟᱹ ᱠᱷᱚᱱ, ᱱᱚᱣᱟ ᱮᱦᱚᱵ ᱠᱷᱚᱱ, ᱱᱚᱣᱟ ᱤᱫᱤ ᱠᱟᱛᱮ ᱡᱚᱢᱥᱤᱢ ᱵᱤᱱᱛᱤ ᱨᱮ, ᱱᱩᱠᱩ ᱫᱚ ᱚᱱᱠᱟ ᱵᱟᱠᱚ ᱞᱟᱹᱭᱮᱫ ᱛᱚ᱾ ᱵᱟ᱾ ᱡᱚᱢᱥᱤᱢ ᱵᱤᱱᱛᱤ ᱢᱟ ᱵᱟᱝ, ᱱᱚᱝᱠᱟ ᱵᱟᱠᱚ ᱞᱟᱹᱭᱮᱫ᱾ ᱟᱫᱚ ᱱᱩᱠᱩ ᱡᱩᱠᱛᱤ ᱱᱟᱜ ᱪᱮᱫ ᱞᱮᱠᱟ ᱠᱚ ᱮᱢᱟ, ᱦᱩᱭᱩᱜᱼᱟ, ᱥᱚᱛᱮ ᱛᱷᱤᱨ ᱠᱟᱛᱷᱟ ᱪᱟᱞᱟᱜ ᱠᱟᱱᱟ ᱵᱟᱝ? ᱦᱮᱸ, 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 ᱦᱮᱸ᱾ ᱟᱫᱚ ᱚᱱᱟ ᱫᱚ ᱤᱧ ᱱᱚᱣᱟᱧ ᱠᱩᱥᱤᱭᱟᱜ ᱠᱟᱱᱟ, ᱟᱯᱮᱭᱟᱜ ᱥᱟᱹᱨᱤᱭᱟᱜ ᱥᱮᱨᱮᱧ ᱤᱧ ᱯᱟᱦᱴᱟ ᱟᱠᱟᱱᱟ ᱵᱩᱡᱷᱟᱹᱜ ᱠᱟᱱᱟ᱾ ᱟᱫᱚ ᱱᱚᱣᱟ ᱦᱚᱸᱢ ᱧᱮᱞᱟ ᱦᱟᱸᱜ, ᱟᱜᱟᱢᱤ ᱫᱤᱱ ᱥᱟᱹᱨᱤ ᱥᱟᱨᱱᱟ ᱠᱳᱰᱚᱜ ᱨᱮᱦᱚᱸ ᱢᱩᱱᱰᱟᱹ ᱡᱟᱹᱛᱤ ᱞᱮᱠᱟ ᱠᱟᱛᱮ ᱠᱳᱰᱚᱜᱼᱟ, ᱚᱱᱟ ᱫᱚ ᱟᱞᱟᱫᱟ ᱵᱮᱯᱟᱨ᱾ ᱢᱮᱱᱠᱷᱟᱱ ᱢᱤᱫᱴᱤᱡ ᱡᱟᱹᱛᱤᱭᱟᱜ, ᱦᱚᱞᱟ ᱡᱮᱢᱚᱱ ᱥᱩᱨᱮᱥ, ᱪᱤᱞᱤ ᱠᱚ ᱢᱮᱛᱟᱭ ᱠᱟᱱᱟ, ᱨᱚᱢᱮᱥ ᱵᱟᱹᱵᱩ ᱤᱧ ᱠᱩᱞᱤᱭᱮ ᱠᱟᱱᱟ, ᱢᱮᱱᱫᱟ, "ᱰᱟᱠᱛᱟᱨ ᱵᱟᱹᱵᱩ, ᱟᱢ ᱫᱚ ᱛᱟᱦᱞᱮ MBBS ᱛᱮᱢ ᱯᱟᱲᱦᱟᱣ ᱠᱟᱱ ᱛᱟᱵᱚᱱᱟ, ᱢᱤᱫᱴᱮᱱ ᱵᱤᱠᱳᱥᱚᱞ ᱠᱮᱯᱥᱩᱞ ᱪᱮᱫ ᱪᱮᱫ ᱛᱮ ᱵᱮᱱᱟᱣ ᱠᱟᱱᱟ, ᱚᱱᱟ ᱫᱚ ᱠᱚᱢᱯᱳᱡᱤᱥᱚᱱ ᱠᱚ ᱢᱮᱛᱟᱜ ᱠᱟᱱᱟ, ᱛᱤᱱᱟᱹᱜ ᱠᱚᱢᱯᱳᱡᱤᱥᱚᱱ ᱛᱮ ᱵᱤᱠᱳᱥᱚᱞ ᱠᱮᱯᱥᱩᱞ ᱵᱮᱱᱟᱣ ᱠᱟᱱᱟ, ᱚᱱᱟ ᱟᱢ ᱫᱚᱢ ᱵᱟᱲᱟᱭᱟ, ᱢᱮᱱᱠᱷᱟᱱ ᱟᱢ ᱛᱚ ᱱᱤᱡᱮ ᱛᱚ ᱨᱟᱱ ᱛᱚ ᱟᱨ ᱵᱟᱢ ᱵᱮᱱᱟᱣᱟ ᱥᱮ, ᱦᱮᱸ?" ᱛᱟᱦᱞᱮ ᱚᱱᱠᱟ ᱜᱮ ᱢᱤᱫᱴᱮᱱ ᱡᱟᱹᱛᱤ ᱡᱮ, ᱢᱤᱫᱴᱮᱱ ᱦᱚᱲ ᱡᱮ ᱡᱟᱹᱛᱤ ᱞᱮᱠᱟᱛᱮ ᱟᱛᱢᱚ ᱯᱨᱚᱠᱟᱥ ᱫᱟᱲᱮᱭᱟᱜᱼᱟ, ᱩᱱᱤᱭᱟᱜ ᱪᱮᱫ ᱪᱮᱫ ᱠᱨᱟᱭᱴᱮᱨᱤᱭᱟ ᱛᱟᱦᱮᱱ ᱛᱟᱭᱟ, ᱩᱱᱤ ᱡᱚᱛᱚ ᱵᱟᱭ ᱞᱟᱹᱭ ᱫᱟᱲᱮᱭᱟᱫᱤᱧᱟ, ᱵᱩᱡᱽ ᱫᱟᱢ? ᱟᱨ ᱤᱧ ᱫᱚ ᱚᱱᱟ ᱱᱤᱭᱮ ᱜᱤᱧ ᱪᱚᱨᱪᱟᱭᱮᱫᱟ ᱛᱮᱦᱮᱧ 40 ᱵᱚᱪᱷᱚᱨ᱾ ᱟᱯᱮᱭᱟᱜ ᱡᱩᱠᱛᱤ ᱟᱹᱰᱤ ᱫᱤᱱ ᱡᱚᱛᱚ ᱦᱚᱲ ᱟᱹᱰᱤ ᱫᱤᱱ ᱟᱸᱡᱚᱢᱮᱫ ᱫᱚ᱾ ᱦᱮᱸ, ᱦᱮᱸ, ᱦᱮᱸ᱾ ᱱᱩᱠᱩᱣᱟᱜ ᱫᱚ ᱦᱩᱭᱩᱜ ᱠᱟᱱᱟ ᱴᱷᱤᱠ ᱠᱚ ᱢᱮᱱᱮᱫ, ᱱᱟᱛᱮ ᱱᱤᱛ ᱫᱚ ᱡᱩᱠᱛᱤ ᱵᱟᱠᱚ ᱮᱢ ᱫᱟᱲᱮᱭᱟᱜ ᱠᱟᱱᱟ᱾ ᱵᱟᱠᱚ ᱮᱢ ᱫᱟᱲᱮᱭᱟᱜ ᱠᱟᱱᱟ᱾ ᱚᱱᱠᱟ ᱢᱟ ᱠᱟᱛᱷᱟ ᱯᱨᱚᱥᱚᱝᱜ ᱱᱤᱭᱟᱹ ᱫᱚ ᱚᱞᱜᱟ ᱡᱤᱱᱤᱥ ᱛᱚ, ᱚᱱᱟ ᱫᱚ ᱵᱷᱮᱜᱟᱨ ᱡᱤᱱᱤᱥ᱾ ᱦᱮᱸ, ᱟᱫᱚ ᱢᱚᱱᱮ ᱠᱟᱜ ᱢᱮ, ᱟᱫᱚ ᱤᱧ ᱫᱚ ᱵᱟᱹᱲᱤᱡᱟᱜ ᱨᱮᱦᱚᱸ ᱦᱚᱭᱛᱳ ᱤᱧ ᱚᱱᱟᱜᱮ, ᱦᱚᱞᱟ ᱡᱮᱢᱚᱱ ᱢᱮᱱᱫᱟᱭ ᱥᱟᱨᱱᱟ ᱨᱮᱫᱚ ᱫᱚᱢᱮ ᱰᱮᱵᱷᱞᱚᱯ ᱢᱮᱱᱟᱜᱼᱟ᱾ ᱡᱟᱦᱟᱸ ᱵᱤᱱ ᱢᱮᱱ ᱠᱮᱫ ᱥᱚᱲᱮ ᱯᱮ ᱢᱮᱱᱟ, ᱚᱱᱟ ᱢᱟ ᱴᱷᱤᱠ ᱜᱮᱭᱟ, ᱥᱚᱲᱮ ᱞᱮᱠᱷᱟᱱ ᱫᱚ ᱟᱵᱚ ᱵᱟᱵᱚ ᱛᱟᱦᱮᱱᱟ, ᱚᱠᱟ ᱞᱟᱲᱠᱟ ᱵᱚᱱ ᱟᱹᱜᱩ ᱠᱚ ᱠᱷᱟᱱ ᱫᱚ ᱵᱟᱭ ᱜᱟᱱᱚᱜᱼᱟ᱾ ᱥᱟᱨᱱᱟ ᱫᱷᱚᱨᱚᱢ ᱫᱚ ᱵᱟᱞᱮ ᱵᱤᱨᱳᱫᱷᱤᱛᱟᱭᱮᱫᱟ᱾ ᱟᱪᱪᱷᱟ, ᱢᱩᱱᱰᱟᱹ ᱵᱚᱭᱦᱟ ᱵᱚᱱ ᱥᱟᱯᱳᱨᱴᱟ᱾ ᱟᱨ ᱡᱩᱫᱤ ᱟᱵᱚ ᱥᱟᱱᱛᱟᱲ ᱵᱚᱭᱦᱟ ᱡᱩᱫᱤ ᱞᱟᱲᱠᱟ ᱦᱚᱸ ᱥᱟᱨᱱᱟ, ᱦᱮᱸ᱾ ᱥᱟᱱᱛᱟᱲ ᱦᱚᱸ ᱥᱟᱨᱱᱟ, ᱞᱟᱲᱠᱟ ᱦᱚᱸ ᱥᱟᱨᱱᱟ, ᱢᱩᱱᱰᱟᱹ ᱦᱚᱸ ᱥᱟᱨᱱᱟ, ᱩᱨᱟᱹᱣ ᱦᱚᱸ ᱥᱟᱨᱱᱟ᱾ ᱦᱮᱸ᱾ ᱮᱱᱠᱷᱟᱱ ᱵᱚᱸᱜᱟ ᱵᱩᱨᱩ ᱫᱚ ᱦᱩᱭᱩᱜ ᱠᱟᱱᱟ ᱵᱷᱮᱜᱟᱨ᱾ ᱵᱷᱮᱜᱟᱨ᱾ ᱥᱟᱱᱛᱟᱲᱟᱜ ᱢᱟ ᱵᱷᱮᱜᱟᱨ ᱜᱮᱭᱟ ᱯᱩᱨᱟᱹ᱾ ᱦᱮᱸ, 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 ᱦᱮᱸ᱾ ᱟᱠᱚᱣᱟᱜ ᱥᱟᱞᱟᱜ ᱢᱟ ᱠᱟᱹᱴᱤᱡ ᱦᱚᱸ ᱢᱤᱞᱚᱜᱼᱟ᱾ ᱦᱮᱸ, ᱦᱮᱸ, ᱦᱮᱸ᱾ ᱩᱱᱠᱩ ᱞᱟᱲᱠᱟ ᱦᱚᱸ ᱟᱞᱮ ᱢᱮᱱᱟᱜ ᱠᱚᱣᱟ ᱦᱳ ᱠᱚ᱾ ᱦᱮᱸ, ᱦᱮᱸ᱾ ᱢᱤᱫ ᱫᱷᱟᱣ ᱩᱱᱠᱩ ᱞᱟᱲᱠᱟ ᱟᱞᱮ ᱥᱟᱞᱟᱜ ᱠᱚ ᱢᱮᱥᱟ ᱞᱮᱱᱟ᱾ ᱦᱮᱸ᱾ ᱢᱮᱥᱟ ᱞᱮᱱᱟ ᱢᱟᱱᱮ ᱟᱞᱮ ᱵᱚᱦᱚᱜ ᱡᱩᱞᱩᱝ ᱵᱟᱞᱮ ᱮᱢᱟ ᱠᱚᱣᱟ ᱠᱚ, ᱚᱱᱠᱟ ᱱᱤᱭᱚᱢ ᱛᱟᱞᱮ ᱢᱮᱱᱟᱜᱼᱟ, ᱟᱵᱚ ᱥᱟᱱᱛᱟᱲᱟᱜ ᱦᱚᱸ ᱢᱮᱱᱟᱜ ᱜᱮᱭᱟ᱾ ᱦᱮᱸ ᱛᱚ ᱵᱟᱠᱷᱟᱡ ᱫᱚ᱾ ᱵᱚᱦᱚᱜ ᱡᱩᱞᱩᱝ ᱵᱟᱞᱮ ᱮᱢᱟ ᱠᱷᱟᱱ ᱩᱱᱠᱩ ᱟᱨ ᱢᱤᱫᱴᱤᱡ ᱦᱟᱲᱟᱢ ᱛᱟᱠᱚ ᱫᱚ ᱪᱮᱫ ᱪᱚ ᱵᱩᱡᱷᱟᱹᱣ ᱧᱟᱢ ᱠᱮᱫ᱾ ᱦᱮᱸ, ᱦᱮᱸ, ᱱᱩᱠᱩ ᱫᱚ ᱮᱴᱟᱜ ᱞᱮᱠᱟᱱ ᱵᱚᱸᱜᱟ ᱠᱚ ᱥᱮᱵᱟᱭᱮᱫ ᱠᱚ ᱛᱟᱦᱮᱸ, ᱢᱩᱪᱟᱹᱫ ᱵᱟᱠᱚ ᱢᱮᱥᱟ ᱞᱮᱱᱟ ᱛᱚ᱾ ᱦᱮᱸ, ᱦᱮᱸ, ᱦᱮᱸ᱾ ᱚᱱᱟ ᱚᱱᱠᱟ ᱵᱟᱭ ᱢᱮᱥᱟᱜᱼᱟ, ᱵᱚᱸᱜᱟ ᱵᱩᱨᱩ ᱨᱮᱦᱚᱸ ᱵᱟᱭ ᱢᱮᱥᱟᱜᱼᱟ ᱩᱱᱠᱩ ᱥᱟᱞᱟᱜ ᱫᱚ᱾ ᱵᱟ, ᱵᱟ᱾ ᱵᱚᱸᱜᱟ ᱵᱩᱨᱩ ᱟᱨ ᱨᱚᱲ ᱜᱟᱞᱢᱟᱨᱟᱣ ᱨᱮᱦᱚᱸ ᱵᱟᱝ ᱢᱮᱥᱟᱜᱼᱟ, ᱢᱟᱹᱡᱷᱤ ᱟᱹᱨᱤ ᱦᱚᱸ ᱵᱟᱠᱚ ᱵᱟᱛᱟᱣ ᱛᱟᱵᱚᱱᱟ, ᱩᱱᱠᱩ ᱛᱩᱞᱩᱡ ᱥᱟᱫᱤ ᱜᱩᱢᱤ ᱠᱟᱛᱮ ᱵᱟᱯᱞᱟ ᱵᱟᱝ ᱪᱟᱞᱟᱜ ᱛᱟᱵᱚᱱᱟ, ᱦᱮᱸ ᱥᱮ? ᱮᱨᱯᱚᱨ ᱢᱟᱱᱮ ᱚᱞ ᱪᱤᱠᱤ ᱦᱚᱸ ᱵᱟᱠᱚ ᱥᱮᱬᱟᱭᱟ, ᱥᱟᱱᱛᱟᱲ ᱛᱮ ᱵᱟᱠᱚ ᱨᱚᱲᱟ, ᱮᱨ ᱟᱹᱰᱤ ᱠᱤᱪᱷᱩ ᱛᱮ᱾ ᱟᱪᱪᱷᱟ, ᱩᱱᱠᱩ ᱫᱚ ᱟᱵᱚ ᱫᱚ ᱡᱟᱦᱮᱨ ᱵᱚᱱ ᱵᱚᱸᱜᱟ ᱵᱩᱨᱩᱜ ᱠᱷᱟᱱ ᱩᱱᱠᱩ ᱫᱚᱠᱚ ᱥᱟᱨᱱᱟ ᱥᱛᱷᱚᱞ ᱠᱚ ᱢᱮᱱᱟ, ᱟᱵᱚ ᱫᱚ ᱢᱟᱨᱟᱝ ᱵᱩᱨᱩ ᱡᱟᱦᱮᱨ, ᱩᱱᱠᱩ ᱫᱚ ᱫᱷᱚᱨᱢᱮᱥ ᱟᱨ ᱥᱟᱨᱱᱟ ᱢᱟᱭᱟ ᱠᱚ ᱢᱮᱱᱟ, ᱟᱵᱚ ᱫᱚ ᱯᱤᱞᱪᱩ ᱦᱟᱲᱟᱢ ᱯᱤᱞᱪᱩ ᱵᱩᱲᱦᱤ ᱵᱚᱱ ᱢᱮᱱ ᱠᱷᱟᱱ ᱩᱱᱠᱩ ᱫᱚ ᱞᱩᱴᱠᱩᱢ ᱦᱟᱲᱟᱢ ᱞᱩᱴᱠᱩᱢ ᱵᱩᱲᱦᱤ ᱠᱚ ᱢᱮᱱᱟ, ᱚᱱᱠᱟ᱾ ᱵᱩᱡᱽ ᱫᱟᱢ? ᱞᱩᱠᱩ ᱵᱩᱲᱦᱤ, ᱞᱩᱠᱩ ᱵᱩᱲᱦᱤ ᱪᱮᱫ ᱞᱮᱠᱟ ᱠᱚ ᱢᱮᱱᱟ? ᱦᱮᱸ᱾ ᱟᱫᱚ ᱛᱟᱦᱞᱮ ᱧᱮᱞ ᱢᱮ, ᱢᱮᱨᱚᱢ ᱦᱚᱸᱭ ᱯᱚᱥᱩ ᱠᱟᱱᱟ, ᱰᱟᱝᱨᱤ ᱦᱚᱸᱭ ᱯᱩᱥᱤ ᱠᱟᱱᱟ, ᱥᱮᱛᱟ ᱦᱚᱸᱭ ᱯᱩᱥᱤ ᱠᱟᱱᱟ, ᱠᱤᱱᱛᱩ ᱢᱮᱨᱚᱢ ᱦᱚᱸᱭ ᱯᱩᱱ ᱠᱟᱴᱟ ᱠᱟᱱᱟ, ᱥᱮᱛᱟ ᱦᱚᱸᱭ ᱯᱩᱱ ᱠᱟᱴᱟ, ᱠᱤᱱᱛᱩ ᱢᱮᱨᱚᱢ ᱠᱤ ᱥᱮᱛᱟᱢ ᱢᱮᱛᱟᱭᱟ? ᱟᱫᱚ ᱱᱩᱠᱩ ᱫᱚ ᱚᱱᱟ ᱜᱮ ᱵᱟᱠᱚ ᱵᱩᱡᱽ ᱮᱫᱟ᱾ ᱵᱟᱠᱚ ᱵᱩᱡᱟ, ᱟᱹᱰᱤ ᱦᱚᱲ ᱠᱚ ᱵᱩᱡᱷᱟᱹᱣ ᱠᱟᱜ ᱜᱮᱭᱟ, ᱳᱰᱤᱥᱟ ᱨᱮᱱ ᱠᱚ ᱵᱩᱡᱷᱟᱹᱣ ᱠᱟᱜ ᱜᱮᱭᱟ, ᱵᱩᱡᱷᱟᱹᱣ ᱠᱟᱜ᱾ ᱟᱹᱞᱤᱧ ᱢᱟᱞᱤᱧ ᱵᱩᱡᱷᱟᱹᱣ ᱠᱟᱜ, ᱟᱹᱞᱤᱧ ᱨᱮᱜᱩᱞᱟᱨ ᱟᱯᱮᱭᱟᱜ ᱠᱚᱢᱮᱱᱴ ᱞᱤᱧ ᱢᱟᱡᱷᱮ ᱢᱟᱡᱷᱮ ᱟᱸᱡᱚᱢᱟ ᱛᱟᱞᱟ ᱛᱟᱞᱟ ᱠᱚᱨᱮ᱾ ᱟᱫᱚ ᱢᱮᱱᱠᱷᱟᱱ ᱢᱚᱱᱮ ᱢᱚᱱᱮ ᱛᱮ ᱱᱩᱠᱩ ᱢᱟ ᱴᱷᱤᱠ ᱛᱟᱠᱚᱣᱟ, ᱥᱟᱹᱨᱤ ᱫᱷᱚᱨᱚᱢᱟᱜ ᱡᱟᱦᱟᱸ ᱡᱩᱠᱛᱤ ᱛᱟᱠᱚ, ᱡᱟᱦᱟᱸ ᱟᱹᱰᱤ ᱦᱚᱲᱟᱜ ᱜᱮ ᱢᱟᱱᱮ ᱡᱩᱠᱛᱤ ᱥᱚᱝᱜᱚᱛ ᱠᱟᱛᱷᱟ ᱯᱮ ᱨᱚᱲ ᱠᱟᱱᱟ᱾ ᱱᱩᱠᱩ ᱫᱚ ᱠᱷᱟᱹᱞᱤ ᱥᱟᱨᱱᱟ ᱥᱟᱨᱱᱟ ᱠᱚ ᱢᱮᱱᱟ, ᱡᱚᱛᱚ ᱢᱤᱫᱴᱤᱡ ᱪᱮᱫ ᱠᱚ ᱢᱮᱱᱟ, ᱩᱱᱤ ᱥᱟᱞᱠᱷᱟᱱ ᱢᱩᱨᱢᱩ ᱡᱟᱦᱟᱸᱭ ᱪᱮᱫ ᱟᱠᱟᱫ ᱠᱚᱣᱟ, ᱦᱮᱸ, ᱥᱟᱸᱜᱮ ᱠᱚ ᱚᱞ ᱟᱠᱟᱱᱟ, ᱥᱟᱸᱜᱮ ᱠᱚ ᱚᱞ ᱟᱠᱟᱱᱟ᱾ ᱥᱟᱸᱜᱮ ᱚᱞ ᱛᱮᱫᱚ ᱵᱟᱝᱜᱮ, ᱟᱯᱮᱭᱟᱜ ᱡᱮ ᱫᱷᱚᱨᱚᱢ ᱨᱮᱭᱟᱜ ᱠᱟᱨᱚᱱ ᱤᱭᱟᱹ, ᱢᱟᱱᱮ ᱢᱩᱲ ᱛᱮᱫ ᱵᱟᱯᱮ ᱞᱟᱹᱭ ᱫᱟᱲᱮᱭᱟᱜ ᱠᱟᱱᱟ᱾ ᱡᱚᱢᱥᱤᱢ ᱵᱤᱱᱛᱤ ᱠᱤ ᱟᱵᱚᱣᱟᱜ ᱡᱟᱦᱟᱸ ᱨᱮ ᱢᱮᱱᱟᱜᱼᱟ, ᱪᱮᱫ ᱠᱚ ᱥᱟᱢᱟᱝᱟ? ᱟᱯᱮ ᱪᱮᱫ ᱞᱮᱠᱟ ᱡᱚᱢᱥᱤᱢ ᱵᱤᱱᱛᱤ ᱯᱮ ᱥᱟᱢᱟᱝ ᱮᱫᱼᱟ, ᱱᱚᱣᱟ ᱟᱞᱮᱭᱟᱜ ᱫᱚ ᱱᱚᱰᱮ ᱮᱦᱚᱵ ᱠᱷᱚᱱ, ᱢᱟᱱᱮ ᱥᱨᱤᱥᱴᱤ ᱠᱷᱚᱱ ᱮᱦᱚᱵ ᱠᱟᱛᱮ ᱜᱩᱡᱩᱜ ᱵᱩᱨᱩ ᱡᱟᱱᱟᱢ ᱮᱦᱚᱵ ᱠᱟᱛᱮ ᱜᱩᱡᱩᱜ ᱫᱷᱟᱹᱵᱤᱡ ᱡᱟᱦᱟᱸ ᱨᱚᱲ ᱠᱟᱱᱟ ᱢᱮᱱᱟᱜᱼᱟ᱾ ᱩᱱᱠᱩ ᱢᱟ ᱛᱚ ᱵᱟᱠᱚ ᱨᱚᱲ, ᱚᱱᱠᱟ ᱵᱟᱠᱚ ᱡᱩᱠᱛᱤ ᱵᱟᱠᱚ ᱡᱩᱠᱛᱤ ᱵᱟ᱾ ᱟᱫᱚ ᱦᱚᱸᱜᱼᱚ ᱱᱟ ᱦᱚᱛᱮᱡ ᱛᱮᱜᱮ ᱛᱚᱠᱠᱚ ᱫᱚ, ᱵᱟᱠᱷᱟᱡ ᱪᱮᱫ ᱧᱮᱞᱟᱢ ᱫᱚ ᱦᱟᱱᱮ ᱟᱵᱚᱨᱮᱱ ᱢᱮᱨᱤᱭᱟ ᱦᱟᱸᱥᱫᱟ ᱛᱟᱠᱚ ᱠᱚ ᱠᱷᱨᱤᱥᱴᱟᱱ ᱠᱟᱱᱟ, ᱩᱠᱩᱨ ᱜᱩᱛᱩ ᱵᱟᱲᱟᱭᱮᱫ ᱠᱚᱣᱟ ᱵᱚᱱ, ᱦᱮᱸ? ᱟᱯᱮ ᱡᱩᱫᱤ ᱟᱵᱚᱨᱮᱱ ᱡᱩᱫᱤ ᱥᱟᱱᱛᱟᱲ ᱵᱚᱭᱦᱟ ᱥᱟᱨᱱᱟ ᱟᱠᱟᱱᱟ ᱯᱮ, ᱴᱷᱤᱠ ᱟᱪᱷᱮ, ᱢᱩᱱᱰᱟᱹ ᱵᱚᱭᱦᱟ ᱫᱷᱚᱨᱚᱢ ᱯᱮ ᱯᱟᱞᱚᱱ ᱫᱟ, ᱱᱟᱯᱟᱭ ᱛᱟᱦᱮᱱ ᱞᱟᱹᱜᱤᱫ, ᱫᱷᱚᱨᱚᱢ ᱢᱟᱱᱮ ᱛᱚ ᱱᱟᱯᱟᱭ ᱛᱟᱦᱮᱱ ᱞᱟᱹᱜᱤᱫ᱾ ᱦᱮᱸ᱾ ᱦᱮᱸ, ᱟᱫᱚ ᱛᱟᱦᱚᱞᱮ ᱱᱚᱣᱟ ᱮᱴᱟᱜ ᱦᱟᱱᱟ ᱱᱤᱭᱟᱹ ᱠᱷᱟᱱ ᱫᱚ ᱟᱹᱰᱤ ᱜᱟᱱ ᱟᱵᱚ ᱵᱚᱱ ᱤᱭᱟᱹᱜ ᱠᱟᱱ ᱜᱮᱭᱟ, ᱠᱷᱟᱨᱟᱯ᱾ ᱦᱮᱸ, ᱦᱮᱸ᱾ ᱟᱫᱚ ᱱᱚᱣᱟ ᱫᱚ ᱦᱟᱸᱜ ᱱᱚᱝᱠᱟ ᱜᱮ ᱪᱟᱞᱟᱜᱼᱟ ᱜᱚᱝᱠᱮ, ᱵᱩᱡᱽ ᱫᱟᱢ? ᱦᱮᱸ, ᱱᱚᱣᱟ ᱫᱚ ᱱᱚᱝᱠᱟ ᱪᱟᱞᱟᱣ ᱪᱟᱞᱟᱣ ᱛᱮᱜᱮ, ᱪᱟᱞᱟᱣ ᱪᱟᱞᱟᱣ ᱛᱮᱜᱮ ᱚᱠᱚᱭ ᱦᱚᱸ ᱡᱮᱫ ᱵᱟᱠᱚ ᱟᱲᱟᱜᱟ᱾ ᱢᱚᱱᱮ ᱠᱟᱜ ᱢᱮ, ᱫᱷᱚᱨᱚᱢ ᱢᱤᱫᱴᱤᱡ ᱵᱤᱫᱷᱤᱵᱚᱫᱽᱫᱷᱚ ᱵᱤᱥᱚᱭ ᱠᱟᱱᱟ᱾ ᱡᱟᱦᱟᱸᱭ ᱡᱟᱦᱟᱸᱴᱟᱜ ᱵᱤᱥᱚᱭ ᱥᱟᱵ ᱠᱟᱛᱮ ᱮ ᱚᱱᱟᱨᱥ ᱠᱟᱫᱟ, ᱢᱟᱱᱮ ᱚᱱᱛᱚᱨ ᱨᱮ ᱜᱟᱛᱷᱟᱣ ᱟᱠᱟᱱ ᱛᱟᱭᱟ, ᱩᱱᱤ ᱫᱚ ᱚᱸᱰᱮ ᱠᱷᱚᱱ ᱵᱟᱢ ᱪᱷᱟᱲᱟᱣ ᱫᱟᱲᱮᱭᱟᱭᱟ᱾ ᱢᱟᱛᱟᱞ ᱡᱩᱫᱤ ᱢᱤᱫᱴᱤᱡ ᱯᱟᱹᱣᱨᱟᱹ, ᱢᱤᱫᱴᱤᱡ ᱦᱚᱲᱮ ᱧᱩᱭᱮᱫᱟ, ᱯᱟᱹᱣᱨᱟᱹ ᱧᱩ, ᱩᱱᱤ ᱢᱮᱛᱟᱭᱟ, "ᱮ ᱵᱟᱹᱵᱩ, ᱯᱟᱹᱣᱨᱟᱹ ᱧᱩ ᱞᱮᱠᱷᱟᱱ ᱵᱩᱞᱩᱜᱼᱟ, ᱴᱤᱵᱤ ᱨᱳᱜᱽ ᱧᱟᱢᱟ", ᱩᱱᱤ ᱵᱟᱭ ᱵᱟᱛᱟᱣᱟ᱾ ᱵᱩᱡᱽ ᱫᱟᱢ? ᱟᱫᱚ ᱥᱮᱭ ᱨᱚᱠᱚᱢ ᱜᱮ, ᱚᱠᱚᱭ ᱛᱟᱲᱟᱢ ᱛᱟᱲᱟᱢ ᱛᱮ ᱴᱷᱩᱜ ᱟᱭ, ᱞᱚᱦᱚᱢᱟᱭ, ᱛᱚᱦᱚᱫᱚᱜᱼᱟᱭ, ᱛᱟᱹᱠᱤᱫᱚᱜᱼᱟᱭ, ᱦᱟᱲᱟᱜᱚᱜᱼᱟᱭ, ᱟᱡ ᱟᱡ ᱛᱮᱜᱮ ᱵᱩᱡᱽ ᱡᱚᱝᱚᱜᱼᱟᱭ, ᱦᱮᱸ, ᱵᱩᱡᱽ ᱫᱟᱢ? ᱟᱫᱚ ᱟᱞᱮ ᱦᱚᱸ ᱱᱤᱛᱚᱜ ᱥᱟᱱᱛᱟᱲ ᱞᱮᱠᱟ ᱠᱟᱛᱮ ᱱᱚᱜᱼᱚᱭ ᱡᱮᱦᱮᱛᱩ 2003 ᱥᱟᱞ 22 ᱰᱤᱥᱮᱢᱵᱚᱨ ᱥᱟᱱᱛᱟᱲ ᱵᱷᱟᱥᱟ ᱥᱟᱱᱛᱟᱲ ᱞᱮᱠᱟᱛᱮ ᱥᱮᱞᱮᱫ ᱠᱟᱱ ᱛᱟᱵᱚᱱᱟ, ᱫᱷᱚᱨᱚᱢ ᱚᱱᱠᱟ ᱛᱮᱜᱮ ᱯᱚᱥᱚᱸᱫᱟᱜ ᱠᱟᱱᱟᱞᱤᱧ, ᱵᱩᱡᱷᱟᱹᱣ? ᱱᱩᱠᱩ ᱢᱟᱛᱚ ᱵᱟᱠᱚ ᱠᱩᱥᱤᱭᱟᱜᱼᱟ, ᱵᱟᱠᱚ ᱢᱮᱥᱟ ᱞᱮᱱᱟ ᱟᱵᱚᱣᱟᱜ ᱢᱟ᱾ ᱦᱮᱸ, ᱚᱱᱟ ᱠᱚᱦᱚᱸ ᱛᱚ ᱟᱹᱰᱤ ᱜᱟᱱ ᱵᱟᱠᱚ ᱢᱮᱥᱟ ᱟᱠᱟᱫ, ᱵᱟᱠᱚ ᱜᱚᱲᱚ ᱟᱠᱟᱫ ᱵᱚᱱᱟ᱾ ᱟᱨ ᱵᱟᱠᱚ ᱜᱚᱲᱚ ᱟᱠᱟᱫ ᱵᱚᱱᱟ, ᱱᱤᱛ ᱨᱮᱦᱚᱸ ᱜᱚᱲᱚ ᱵᱟᱹᱱᱩᱜ ᱠᱚᱣᱟ᱾ ᱱᱤᱛᱚᱜ ᱦᱚᱸ ᱜᱚᱲᱚ ᱵᱟᱹᱱᱩᱜ ᱠᱚᱣᱟ ᱚᱱᱟ ᱤᱭᱟᱹ ᱫᱚ᱾ ᱦᱮᱸ, ᱟᱫᱚ ᱤᱧ ᱫᱚ ᱚᱱᱟᱛᱤᱧ ᱢᱮᱱᱟ, ᱱᱩᱠᱩ ᱡᱚᱢ ᱵᱩᱥᱩᱵ ᱦᱚᱲ ᱛᱩᱞᱩᱡ ᱫᱚ ᱱᱚᱰᱮ, ᱤᱧ ᱡᱮᱢᱚᱱ ᱱᱚᱰᱮ, ᱱᱩᱠᱩ ᱥᱚᱵᱚᱨ ᱵᱚᱭᱦᱟ ᱠᱚ ᱢᱮᱱᱟᱜ ᱠᱚᱣᱟ᱾ ᱟᱹᱰᱤ ᱵᱩᱡᱷᱟᱹᱣ ᱫᱚ ᱡᱚᱛᱚ ᱦᱚᱲ ᱠᱚ ᱵᱩᱡᱷᱟᱹᱣ ᱜᱮ, ᱨᱮᱜᱩᱞᱟᱨ ᱡᱟᱦᱟᱸᱭ ᱟᱸᱡᱚᱢᱟᱭ ᱟᱯᱮᱭᱟᱜ ᱠᱚᱢᱮᱱᱴ ᱠᱚ, ᱦᱮᱸ᱾ ᱮᱱᱠᱷᱟᱱ ᱡᱚᱛᱚ ᱦᱚᱲ ᱵᱩᱡᱷᱟᱹᱣ ᱧᱟᱢᱟ, ᱱᱚᱣᱟ ᱴᱷᱤᱠ ᱠᱟᱛᱷᱟ ᱠᱚ ᱢᱮᱱᱟ᱾ ᱦᱮᱸ, ᱦᱮᱸ, ᱦᱮᱸ᱾ ᱟᱯᱮᱭᱟᱜ ᱢᱟ ᱴᱷᱤᱠ ᱯᱮ ᱨᱚᱲᱚᱜ ᱠᱟᱱᱟ ᱥᱮ᱾ ᱦᱮᱸ, ᱦᱮᱸ, ᱥᱟᱨᱱᱟ ᱠᱟᱱᱟ ᱠᱚᱫᱚ ᱡᱚᱛᱚ ᱢᱤᱫᱴᱤᱡ ᱢᱟᱱᱮ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱠᱚᱣᱟ, ᱥᱟᱱᱛᱟᱲ, ᱞᱟᱲᱠᱟ, ᱢᱩᱸᱰᱟᱹ ᱡᱚᱛᱚ᱾ ᱦᱮᱸ, ᱦᱮᱸ, ᱮᱱᱠᱷᱟᱱ ᱢᱤᱫᱴᱤᱡ ᱡᱩᱫᱤ ᱚᱱᱟᱢ ᱤᱫᱤᱭᱟ, ᱮᱱᱠᱷᱟᱱ ᱵᱚᱸᱜᱟ ᱵᱩᱨᱩ ᱢᱟ ᱵᱷᱮᱜᱟᱨᱚᱜ ᱠᱟᱱ ᱜᱮᱭᱟ᱾ ᱦᱮᱸ, ᱦᱮᱸ᱾ ᱵᱚᱸᱜᱟ ᱵᱩᱨᱩ ᱟᱱᱟ ᱱᱤᱭᱟᱹ ᱦᱚᱸᱛᱚ ᱵᱟᱹᱱᱩᱜᱼᱟ᱾ ᱚᱱᱟ ᱢᱟ ᱴᱷᱤᱠ ᱜᱮᱠᱚ ᱨᱚᱲ ᱠᱟᱱᱟ, ᱱᱩᱠᱩ ᱢᱟᱛᱚ ᱱᱚᱜᱼᱚᱭ ᱡᱮᱢᱚᱱ ᱤᱧ ᱡᱟᱦᱟᱸ, ᱤᱧ ᱞᱟᱹᱭᱟᱢ ᱠᱟᱹᱱᱟᱹᱧ ᱜᱚᱢᱠᱮ᱾ ᱱᱩᱠᱩ ᱱᱟ ᱚᱸᱰᱮ ᱡᱟᱦᱟᱸ ᱥᱚᱫᱚᱥᱥᱚ ᱠᱚ ᱥᱟᱢᱟᱝ ᱟᱯᱮᱭᱟ, ᱥᱟᱨᱱᱟ ᱟᱨ ᱥᱟᱹᱨᱤ ᱟᱨ ᱵᱤᱨᱤᱧ ᱪᱮᱫ ᱠᱚ ᱢᱮᱱᱟ? ᱦᱮᱸ᱾ ᱚᱱᱟ ᱜᱩᱸᱰᱤ᱾ ᱦᱮᱸ᱾ ᱱᱩᱠᱩ ᱫᱚ ᱟᱠᱚᱣᱟᱜ ᱫᱷᱚᱨᱢᱚ ᱤᱭᱟᱹ ᱫᱚ ᱦᱟᱸᱜ ᱪᱮᱫ ᱠᱚ ᱥᱟᱢᱟᱝᱟ, ᱯᱩᱛᱷᱤ ᱫᱚ? ᱦᱮᱸ, ᱦᱮᱸ, ᱦᱮᱸ᱾ ᱪᱮᱫ ᱠᱚ ᱥᱟᱢᱟᱝᱟ ᱱᱟᱦᱟᱜ ᱟᱠᱚᱣᱟᱜ? ᱟᱹᱞᱤᱧ ᱵᱟᱹᱧ ᱵᱩᱡᱷᱟᱹᱣ ᱫᱟᱲᱮᱭᱟᱜ ᱠᱟᱱᱟ ᱥᱟᱨᱱᱟ ᱫᱚ᱾ ᱩᱱᱤ ᱢᱟ ᱱᱩᱭ ᱚᱠᱚᱭ ᱵᱚᱱᱫᱷᱚᱱ ᱴᱤᱠᱟ ᱢᱟ ᱩᱱᱤ ᱦᱟᱱᱟ ᱩᱨᱟᱹᱱᱟᱜ ᱮ ᱞᱟᱹᱭᱟ᱾ ᱪᱮᱫ ᱞᱟᱹᱭᱟ? ᱦᱮᱸ, ᱦᱮᱸ, ᱦᱮᱸ᱾ ᱟᱨ ᱥᱟᱱᱛᱟᱲᱟᱜ ᱫᱚ ᱪᱮᱫ ᱠᱚ ᱞᱟᱹᱭᱟ? ᱚᱱᱟ ᱠᱟᱛᱷᱟ᱾ ᱦᱮᱸ, ᱦᱮᱸ, ᱦᱮᱸ᱾ ᱥᱟᱱᱛᱟᱲ ᱢᱩᱸᱰᱟᱹ ᱱᱩᱠᱩᱣᱟᱜ ᱫᱚ ᱪᱮᱫ ᱠᱚ ᱞᱟᱹᱭᱟ ᱩᱱᱠᱩ ᱫᱚ? ᱟᱨ ᱨᱚᱢᱮᱥ ᱵᱟᱹᱵᱩᱭ ᱢᱮᱱᱫᱟ, ᱟᱵᱚ ᱫᱚ ᱢᱩᱸᱰᱟᱹ ᱠᱷᱚᱡ ᱵᱚᱱ ᱦᱮᱡ ᱠᱟᱱᱟ᱾ ᱢᱮᱱᱫᱟ, ᱢᱩᱸᱰᱟᱹ ᱠᱷᱚᱱ ᱠᱚᱠᱷᱚᱱᱳ ᱵᱟ, ᱛᱟᱦᱞᱮ ᱢᱩᱸᱰᱟᱹ ᱵᱷᱟᱥᱟ ᱵᱚᱱ ᱥᱮᱞᱮᱫ ᱦᱚᱪᱚ ᱠᱮᱭᱟ, ᱛᱟᱦᱞᱮ ᱢᱩᱸᱰᱟᱹ ᱠᱚ ᱦᱮᱡ ᱠᱷᱟᱱ᱾ ᱢᱩᱸᱰᱟᱹ, ᱚᱱᱟ ᱫᱚ ᱚᱠᱟ ᱞᱮᱠᱟ ᱱᱟᱜ ᱠᱚ ᱨᱚᱲ ᱟᱠᱟᱫ ᱫᱚ ᱵᱟᱭ ᱞᱟᱹᱭᱚᱜ ᱠᱟᱱᱟ, ᱟᱹᱞᱤᱧ ᱦᱚᱸ ᱵᱟᱹᱞᱤᱧ ᱵᱤᱥᱣᱟᱹᱥ ᱫᱟᱲᱮᱭᱟᱜᱼᱟ ᱚᱱᱟ ᱫᱚ᱾ ᱦᱩᱭ ᱫᱟᱲᱮᱭᱟᱜᱼᱟ, ᱵᱟᱭ ᱦᱩᱭ ᱫᱟᱲᱮᱭᱟᱜᱼᱟ, ᱚᱱᱟ ᱥᱮᱫᱟᱭ ᱠᱟᱛᱷᱟ ᱫᱚ᱾ ᱡᱮᱢᱚᱱ ᱜᱚᱢᱠᱮ, ᱤᱧᱤᱧ ᱞᱟᱹᱭᱫᱟ, ᱥᱟᱱᱛᱟᱲ ᱞᱮᱠᱟ ᱡᱟᱦᱟᱸᱧ ᱛᱩᱢᱟᱹᱞ ᱧᱟᱢ ᱠᱟᱫᱟ, ᱟᱵᱚ ᱦᱩᱭᱩᱜ ᱠᱟᱱᱟ ᱡᱚᱱᱢᱚ ᱯᱚᱨᱤᱪᱚᱭ, ᱯᱤᱞᱪᱩ ᱦᱟᱲᱟᱢ, ᱯᱤᱞᱪᱩ ᱵᱩᱲᱦᱤ, ᱡᱚᱱᱢᱚ ᱡᱟᱛᱟ, ᱵᱟᱨᱚ ᱵᱮᱴᱟ, ᱵᱟᱨᱚ ᱵᱤᱴᱤ ᱵᱚᱝᱥᱚ ᱫᱚ ᱦᱟᱸᱥᱫᱟᱜ, ᱠᱤᱥᱠᱩ, ᱢᱟᱱᱰᱤ, ᱦᱮᱢᱵᱨᱚᱢ, ᱥᱚᱨᱮᱱ, ᱴᱩᱰᱩ, ᱵᱟᱥᱠᱮ, ᱵᱮᱥᱨᱟ, ᱪᱚᱲᱮ, ᱯᱟᱨᱮ, ᱰᱚᱴᱠᱟ, ᱢᱩᱨᱢᱩ᱾ ᱦᱮᱸ, ᱛᱟᱦᱞᱮ ᱱᱚᱰᱮ ᱧᱮᱞ ᱯᱮ, ᱟᱯᱮ ᱦᱟᱸᱥᱫᱟ ᱦᱚᱲ ᱯᱳᱭᱞᱳ ᱵᱚᱝᱥᱚᱫᱷᱚᱨ ᱠᱟᱱᱟ ᱯᱮ᱾ ᱦᱮᱸ, ᱱᱚᱣᱟ ᱦᱩᱭᱩᱜ ᱠᱟᱱᱟ ᱯᱳᱭᱞᱳ ᱩᱯᱨᱩᱢ᱾ ᱫᱚᱥᱟᱨ ᱩᱯᱨᱩᱢ ᱠᱟᱱᱟ, ᱱᱤᱛᱚᱜ ᱡᱟᱦᱟᱸ ᱞᱟᱝ ᱟᱲᱟᱝ ᱛᱮᱞᱟᱝ ᱨᱚᱲ ᱠᱟᱱᱟ, ᱠᱤᱲᱤᱡ ᱠᱚᱲᱚᱡ ᱪᱤᱲᱤ ᱪᱚᱲᱟ ᱟᱲᱟᱝ ᱛᱮ, ᱱᱚᱣᱟ ᱫᱚ ᱥᱟᱱᱛᱟᱲᱤ ᱵᱚᱱ ᱢᱮᱛᱟᱜ ᱠᱟᱱᱟ᱾ ᱱᱚᱣᱟ ᱥᱟᱱᱛᱟᱲᱤ ᱵᱷᱟᱥᱟ ᱜᱮ, ᱯᱟᱹᱨᱥᱤ ᱜᱮ 2003 ᱥᱟᱞ 22ᱥᱮ ᱰᱤᱥᱮᱢᱵᱚᱨ ᱫᱚ ᱥᱮᱞᱮᱫ ᱟᱠᱟᱱᱟ ᱚᱥᱴᱚᱢ ᱛᱚᱯᱚᱥᱤᱞ ᱨᱮ᱾ ᱢᱩᱱᱰᱟᱹ ᱵᱷᱟᱥᱟ, ᱥᱚᱵᱚᱨ ᱵᱷᱟᱥᱟ, ᱠᱷᱟᱹᱲᱭᱟᱹ ᱵᱷᱟᱥᱟ, ᱦᱳ, ᱱᱚᱣᱟ ᱠᱚᱫᱚ ᱵᱟᱝ ᱥᱮᱞᱮᱫ ᱟᱠᱟᱱᱟ᱾ ᱦᱮᱸ, ᱟᱨ 2 ᱱᱟᱢᱵᱟᱨ ᱦᱩᱭᱱᱟ᱾ 3 ᱱᱟᱢᱵᱟᱨ ᱦᱩᱭᱩᱜ ᱠᱟᱱᱟ ᱟᱵᱚᱣᱟᱜ ᱥᱟᱱᱛᱟᱲᱤ ᱥᱟᱹᱨᱤ ᱫᱚ ᱥᱟᱝᱥᱠᱨᱤᱛᱤᱠ ᱠᱟᱞᱪᱟᱨ, ᱡᱮᱢᱚᱱ ᱫᱚᱝ, ᱞᱟᱜᱽᱲᱮ, ᱵᱟᱦᱟ, ᱥᱚᱦᱨᱟᱭ, ᱰᱟᱱᱴᱟ, ᱠᱟᱨᱟᱢ, ᱨᱤᱸᱡᱟᱹ, ᱢᱟᱛᱟᱨ, ᱜᱳᱞᱟᱨᱤ, ᱵᱷᱩᱣᱟᱹᱝ, ᱥᱩᱛᱟᱹᱱ, ᱫᱟᱸᱥᱟᱭ, ᱱᱚᱣᱟ ᱠᱚ ᱮᱱᱮᱡ ᱥᱮᱨᱮᱧ ᱮᱴᱟᱜ ᱟᱹᱫᱤᱵᱟᱹᱥᱤ ᱛᱩᱞᱩᱡ ᱮᱴᱟᱜ ᱡᱟᱹᱛᱤ ᱛᱮᱫᱚ ᱵᱟᱝ ᱢᱮᱥᱟᱜᱼᱟ᱾ ᱢᱮᱥᱟᱜᱼᱟ ᱠᱤᱪᱷᱩ? ᱞᱟᱹᱭ ᱢᱮ᱾ ᱵᱟᱝ, ᱚᱠᱟᱨᱮ ᱢᱮᱥᱟᱜᱼᱟ? ᱛᱟᱦᱞᱮ ᱱᱚᱣᱟ 3 ᱱᱟᱢᱵᱟᱨ ᱨᱮᱱᱟᱜ 4 ᱱᱟᱢᱵᱟᱨ ᱦᱩᱭᱩᱜ ᱠᱟᱱᱟ, ᱟᱨ ᱤᱧ ᱟᱢ ᱫᱚ ᱦᱟᱸᱜ ᱵᱟᱢ ᱞᱟᱹᱭᱟ, ᱤᱧ ᱫᱚᱧ ᱵᱟᱝᱜᱟᱞᱤ ᱡᱟᱹᱛᱤ, ᱩᱲᱤᱭᱟ ᱡᱟᱹᱛᱤ, ᱵᱤᱦᱟᱨᱤ ᱡᱟᱹᱛᱤ, ᱥᱮ ᱟᱹᱫᱤᱵᱟᱹᱥᱤ ᱡᱟᱹᱛᱤ, ᱥᱮ ᱢᱩᱱᱰᱟᱹ ᱡᱟᱹᱛᱤ, ᱠᱷᱟᱲᱭᱟ ᱡᱟᱹᱛᱤ, ᱵᱟᱝ, ᱟᱢ ᱫᱚᱢ ᱞᱟᱹᱭᱟ, ᱤᱧ ᱟᱢ ᱫᱚᱢ ᱞᱟᱹᱭᱟ ᱥᱟᱱᱛᱟᱲ ᱡᱟᱹᱛᱤ, ᱱᱚᱣᱟ ᱜᱮᱵᱚᱱ ᱞᱟᱹᱭ ᱫᱟ ᱥᱮ? ᱦᱮᱸ? ᱛᱟᱦᱞᱮ ᱱᱚᱜᱼᱚᱭ ᱥᱚᱢᱟᱡᱽ ᱵᱚᱱ ᱞᱟᱹᱭᱫᱟ ᱥᱟᱱᱛᱟᱲ ᱥᱚᱢᱟᱡᱽ, 6 ᱱᱟᱢᱵᱟᱨ ᱨᱮ᱾ ᱟᱵᱚᱣᱟᱜ ᱫᱷᱚᱨᱚᱢ ᱛᱷᱟᱱ ᱵᱚᱱ ᱞᱟᱹᱭ ᱡᱟᱦᱮᱨ ᱛᱷᱟᱱ, 7 ᱱᱟᱢᱵᱟᱨ᱾ ᱟᱵᱚᱨᱮᱱ ᱫᱷᱚᱨᱚᱢ ᱵᱚᱸᱜᱟ ᱵᱩᱨᱩ ᱵᱚᱱ ᱞᱟᱹᱭᱮᱫ ᱠᱟᱱᱟ ᱢᱟᱨᱟᱝ ᱵᱩᱨᱩ ᱡᱟᱦᱮᱨ ᱟᱭᱳ, 8 ᱱᱟᱢᱵᱟᱨ᱾ ᱟᱵᱚᱣᱟᱜ ᱫᱷᱚᱨᱚᱢ ᱯᱨᱚᱛᱤᱠ ᱵᱚᱱ ᱞᱟᱹᱭᱫᱟ ᱥᱟᱹᱨᱤ ᱫᱷᱚᱨᱚᱢ ᱥᱟᱨᱡᱚᱢ ᱫᱟᱨᱮ, 9 ᱱᱟᱢᱵᱟᱨ᱾ ᱡᱮ ᱢᱟᱨᱟᱝ ᱵᱩᱨᱩ ᱡᱟᱦᱮᱨ ᱟᱭᱳ ᱢᱚᱬᱮ ᱠᱚ ᱛᱩᱨᱩᱭ ᱠᱚ, ᱩᱱᱠᱩ ᱫᱚ ᱱᱟᱭᱠᱮ ᱵᱚᱱ ᱢᱮᱛᱟ ᱠᱚᱣᱟ, ᱩᱱᱠᱩ ᱫᱚᱠᱚ ᱢᱮᱛᱟ ᱠᱚᱣᱟ ᱯᱟᱦᱟᱱ ᱠᱚ ᱢᱮᱛᱟ ᱠᱚᱣᱟ᱾ ᱛᱟᱦᱞᱮ ᱵᱷᱟᱥᱟ ᱟᱞᱟᱫᱟᱜ ᱠᱟᱱᱟ᱾ ᱦᱳᱭ ᱛᱚ? ᱮᱠᱷᱚᱱ ᱵᱷᱟᱥᱟ, ᱥᱟᱱᱛᱟᱲ ᱵᱷᱟᱥᱟ ᱛᱮ ᱡᱟᱦᱟᱸ ᱡᱟᱦᱟᱸ ᱟᱵᱚ ᱵᱚᱸᱜᱟ ᱵᱩᱨᱩ ᱴᱷᱮᱱ ᱠᱷᱚᱱ ᱮᱦᱚᱵ ᱠᱟᱛᱮ ᱢᱟᱱᱮ ᱠᱟᱞᱪᱟᱨ ᱠᱚ ᱡᱚᱛᱚ ᱛᱚ ᱥᱟᱱᱛᱟᱲ ᱛᱮᱵᱚᱱ ᱨᱚᱲ ᱠᱟᱱᱟ᱾ ᱟᱫᱚ ᱛᱟᱦᱞᱮ ᱱᱚᱣᱟ ᱦᱩᱭᱱᱟ 9 ᱱᱟᱢᱵᱟᱨ ᱥᱮ 10 ᱱᱟᱢᱵᱟᱨ᱾ ᱮᱠᱷᱚᱱ 10 ᱱᱟᱢᱵᱟᱨ ᱦᱩᱭᱩᱜ ᱠᱟᱱᱟ, ᱱᱚᱜᱼᱚᱭ ᱡᱮ ᱟᱵᱚᱣᱟᱜ ᱫᱷᱚᱨᱢᱚ ᱜᱨᱚᱱᱛᱷᱚ ᱫᱚ ᱥᱟᱹᱨᱤ ᱫᱷᱚᱨᱚᱢ ᱡᱚᱢᱥᱤᱢ ᱵᱤᱱᱛᱤ ᱵᱚᱱ ᱢᱮᱛᱟᱜ ᱠᱟᱱᱟ᱾ ᱡᱚᱢᱥᱤᱢ ᱵᱤᱱᱛᱤ ᱨᱮᱫᱚ ᱥᱟᱹᱨᱤ ᱫᱷᱚᱨᱚᱢ ᱵᱤᱱᱛᱤ ᱨᱮᱫᱚ ᱵᱤᱱᱛᱤ ᱛᱮ ᱡᱟᱦᱟᱸ ᱚᱞ, ᱢᱟᱱᱮ ᱥᱟᱵ ᱫᱚᱦᱚ ᱢᱮᱱᱟᱜᱼᱟ, ᱢᱟᱱᱮ ᱛᱷᱩᱛᱤ ᱜᱮ ᱯᱩᱛᱷᱤ ᱟᱠᱟᱨ ᱨᱮ ᱦᱮᱡ ᱟᱠᱟᱱᱟ᱾ ᱵᱩᱡᱽ ᱫᱟᱢ? ᱛᱷᱩᱛᱤ ᱠᱟᱫᱟ ᱵᱚᱱ ᱥᱮᱫᱟᱭ, ᱚᱱᱟ ᱡᱮ ᱪᱮᱫ ᱞᱮᱠᱟ ᱠᱟᱛᱮ ᱢᱟᱹᱱᱢᱤᱢ ᱡᱚᱱᱢᱚᱭᱮᱱᱟ, ᱥᱤᱨᱡᱚᱱ ᱱᱟᱵᱚᱱ ᱪᱮᱫ ᱞᱮᱠᱟ, ᱚᱱᱟ ᱛᱷᱩᱛᱤ ᱜᱮ ᱱᱤᱛᱚᱜ ᱯᱩᱛᱷᱤ ᱟᱠᱟᱨ ᱨᱮ ᱵᱮᱱᱟᱣ ᱮᱫᱟ᱾ ᱛᱟᱦᱞᱮ ᱚᱱᱟ ᱫᱷᱚᱨᱢᱚ ᱜᱨᱚᱱᱛᱷᱚ ᱦᱩᱭᱩᱜ ᱠᱟᱱᱟ ᱥᱟᱹᱨᱤ ᱫᱷᱚᱨᱚᱢ ᱡᱚᱢᱥᱤᱢ ᱵᱤᱱᱛᱤ᱾ ᱟᱵᱚᱣᱟᱜ ᱛᱟᱦᱞᱮ ᱱᱚᱣᱟ 11 ᱱᱟᱢᱵᱟᱨ ᱦᱩᱭᱱᱟ᱾ ᱮᱨᱯᱚᱨ ᱥᱟᱵ ᱠᱟᱜ ᱢᱮ ᱟᱵᱚᱣᱟᱜ ᱱᱚᱣᱟ ᱥᱟᱱᱛᱟᱲᱤ ᱯᱟᱹᱨᱥᱤ ᱱᱚᱜᱼᱚᱭ ᱡᱮᱞᱟᱝ ᱨᱚᱲ ᱠᱟᱱᱟ, ᱱᱚᱣᱟ ᱨᱚᱲ ᱚᱞ ᱫᱚᱦᱚ ᱞᱟᱹᱜᱤᱫ ᱯᱚᱱᱰᱤᱛ ᱨᱚᱜᱷᱩᱱᱟᱛᱷ ᱢᱩᱨᱢᱩ ᱚᱞ ᱪᱤᱠᱤ ᱚᱰᱚᱠ ᱟᱠᱟᱫ ᱛᱟᱵᱚᱱᱟ᱾ ᱵᱩᱡᱽ ᱫᱟᱢ? ᱦᱮᱸ᱾ ᱛᱟᱦᱞᱮ ᱱᱤᱛᱚᱜ ᱫᱚ ᱢᱟᱲᱟᱝ ᱱᱚᱣᱟ ᱚᱞ ᱪᱤᱠᱤ ᱞᱟᱦᱟ ᱨᱮᱫᱚ ᱛᱚ ᱨᱳᱢᱟᱱ ᱦᱚᱨᱚᱯ ᱛᱮ ᱚᱞ ᱫᱚᱦᱚ ᱢᱮᱱᱟᱜ ᱛᱟᱵᱚᱱᱟ, ᱵᱟᱝᱞᱟ ᱛᱮ, ᱩᱲᱤᱭᱟ ᱛᱮ, ᱵᱤᱦᱟᱨ, ᱦᱤᱱᱫᱤ ᱛᱮ ᱱᱚᱣᱟ ᱠᱚ ᱚᱞ ᱢᱮᱱᱟᱜ ᱛᱟᱵᱚᱱᱟ᱾ ᱢᱮᱱᱠᱷᱟᱱ ᱟᱵᱚ ᱞᱟᱹᱜᱤᱫ ᱟᱞᱟᱫᱟ ᱟᱨᱚ ᱪᱤᱠᱤ ᱫᱚᱨᱠᱟᱨ ᱠᱮᱫ ᱵᱚᱱᱟ᱾ ᱵᱩᱡᱽ ᱫᱟᱢ? ᱚᱱᱠᱟ ᱜᱮ ᱫᱷᱚᱨᱚᱢ ᱦᱚᱸ ᱟᱵᱚ ᱞᱮᱠᱟ ᱠᱟᱛᱮ ᱥᱟᱹᱨᱤ ᱫᱷᱚᱨᱚᱢ ᱫᱚ ᱫᱚᱨᱠᱟᱨᱚᱜ ᱠᱟᱱᱟ᱾ ᱦᱮᱸ, ᱮᱨᱯᱚᱨ ᱥᱟᱹᱨᱤ ᱫᱷᱚᱨᱚᱢ ᱫᱚ ᱦᱚᱭᱛᱳ ᱥᱮ ᱫᱚ ᱢᱤᱫᱴᱤᱡ ᱱᱟᱯᱟᱭ ᱡᱤᱱᱤᱥ ᱠᱟᱱᱟ, ᱡᱮ ᱦᱚᱲᱟᱜ ᱥᱟᱱᱛᱟᱲ ᱡᱚᱛᱚ ᱠᱚ ᱦᱩᱭᱩᱜ ᱠᱟᱱᱟ ᱥᱮ? ᱦᱮᱸ᱾ ᱥᱟᱱᱛᱟᱲ ᱚᱱᱟ ᱵᱷᱤᱛᱨᱤ ᱡᱚᱛᱚ ᱠᱚ ᱦᱩᱭᱩᱜᱼᱟ ᱥᱮ? ᱦᱮᱸ᱾ ᱥᱟᱹᱨᱤ ᱫᱷᱚᱨᱚᱢ ᱢᱮᱱ ᱞᱮᱠᱷᱟᱱ ᱫᱚ᱾ ᱦᱮᱸ, ᱦᱮᱸ, ᱦᱮᱸ᱾ ᱮᱨᱯᱚᱨ ᱥᱟᱹᱨᱤ ᱫᱷᱚᱨᱚᱢ ᱫᱚ, ᱦᱮᱸ, ᱱᱟᱯᱟᱭ ᱡᱤᱱᱤᱥ ᱠᱟᱱᱟ, ᱡᱮ ᱦᱚᱲ ᱫᱚ ᱵᱤᱫᱷᱤᱵᱚᱫᱽᱫᱷᱚ ᱵᱤᱥᱚᱭ ᱞᱮᱠᱟᱭ ᱜᱨᱚᱦᱚᱱ ᱫᱟᱲᱮᱭᱟᱜᱼᱟ, ᱟᱯᱚᱛᱛᱤ ᱫᱚ ᱵᱟᱹᱱᱩᱜᱼᱟ, ᱢᱮᱱᱠᱷᱟᱱ ᱡᱟᱹᱛᱤᱭᱟᱜ ᱫᱚ ᱩᱯᱨᱩᱢ ᱢᱮᱱᱟᱜᱼᱟ᱾ ᱦᱮᱸ᱾ ᱯᱨᱚᱥᱟᱱᱛᱚ ᱥᱚᱨᱮᱱ ᱤᱱᱟᱹ ᱫᱷᱟᱣ ᱢᱤᱫᱴᱤᱡ ᱢᱮᱱᱮᱫ ᱛᱟᱦᱮᱸᱫ, ᱦᱮᱸ᱾ ᱥᱟᱹᱨᱤ ᱱᱟᱥᱮ ᱱᱩᱠᱩ ᱢᱩᱸᱰᱟᱹ ᱠᱚᱠᱚ ᱨᱚᱜᱷᱩᱱᱟᱛᱷ ᱢᱩᱨᱢᱩ ᱠᱚ ᱟᱴᱟᱠ ᱞᱮᱫᱮ ᱛᱮ ᱩᱱᱤ ᱫᱚᱭ ᱪᱟᱞᱟᱣ ᱞᱮᱱᱟ᱾ ᱦᱮᱸ, ᱱᱚᱣᱟ ᱠᱚᱫᱚ ᱦᱩᱭ ᱠᱟᱱ ᱜᱮᱭᱟ᱾ ᱩᱱ ᱥᱚᱢᱚᱭ ᱡᱟᱦᱟᱸᱭ ᱠᱚ ᱦᱟᱲᱟᱢ ᱦᱟᱯᱲᱟᱢ ᱞᱮ ᱟᱸᱡᱚᱢ ᱵᱟᱲᱟ ᱟᱠᱟᱫ ᱠᱚᱣᱟ᱾ ᱦᱮᱸ᱾ ᱦᱮᱸ, ᱟᱹᱞᱤᱧ ᱵᱟᱹᱞᱤᱧ ᱟᱸᱡᱚᱢ, ᱯᱷᱟᱥᱴ ᱞᱤᱧ ᱟᱸᱡᱚᱢ ᱟᱠᱟᱫᱟ᱾ ᱟᱫᱚ ᱱᱚᱜᱼᱚ ᱱᱟ ᱠᱚ ᱟᱞᱮ ᱦᱚᱸᱛᱚ ᱞᱮ ᱛᱩᱱᱠᱷᱤ ᱛᱚᱞᱟᱥ ᱫᱟ ᱥᱮ, ᱱᱚᱰᱮ ᱤᱧ ᱠᱟᱢᱟᱨ ᱵᱟᱸᱫᱤ ᱨᱮ ᱱᱚᱜᱼᱚ ᱱᱟ ᱠᱚ ᱡᱤᱱᱤᱥ ᱤᱧ ᱛᱩᱱᱠᱷᱤ ᱛᱚᱞᱟᱥ ᱟᱠᱟᱫᱼᱟ᱾ ᱩᱱᱠᱩ ᱦᱚᱸᱠᱚ ᱞᱟᱹᱭ ᱠᱟᱫᱟ, ᱱᱚᱰᱮ ᱡᱟᱦᱟᱸᱭ ᱠᱚᱵᱤ ᱜᱩᱨᱩ ᱥᱟᱹᱫᱷᱩ ᱨᱟᱢᱪᱟᱸᱫᱽ ᱤᱭᱟᱹ ᱟᱹᱛᱩ᱾ ᱦᱮᱸ, ᱟᱫᱚ ᱟᱞᱮ ᱞᱮ ᱛᱩᱱᱠᱷᱤ ᱛᱚᱞᱟᱥ ᱫᱟ, ᱢᱟᱱᱮ ᱮᱠᱫᱚᱢ ᱮᱲᱮ ᱫᱚ ᱵᱟᱞᱮ ᱨᱚᱲ ᱠᱟᱱᱟ᱾ ᱦᱮᱸ, ᱡᱮ ᱮᱲᱮ ᱮᱲᱮ ᱞᱮ ᱨᱚᱲ ᱜᱚᱫ ᱠᱟᱜ ᱠᱟᱱᱟ᱾ ᱦᱮᱸ᱾ ᱩᱱᱤ ᱡᱚᱵᱚᱨᱮ ᱠᱟᱱ ᱛᱟᱦᱮᱸᱫ ᱠᱚ, ᱩᱱᱤ ᱢᱟ ᱡᱚᱭᱯᱟᱞ ᱥᱤᱝ ᱢᱩᱸᱰᱟᱹ ᱢᱟ ᱩᱱᱤ ᱢᱟ ᱠᱷᱨᱤᱥᱴᱤᱭᱟᱱ ᱞᱮᱱᱟᱭ᱾ ᱦᱮᱸ, ᱦᱮᱸ, ᱦᱮᱸ᱾ ᱛᱟᱦᱞᱮ ᱧᱮᱞ ᱢᱮ, ᱯᱚᱥᱪᱤᱢ ᱵᱟᱝᱞᱟ ᱨᱮᱜᱮ ᱛᱚ ᱯᱳᱭᱞᱳ ᱛᱟᱢᱟ ᱯᱟᱴᱟᱭ ᱧᱟᱢ ᱟᱠᱟᱫᱟ, ᱦᱩᱲᱟᱹ ᱵᱚᱞᱚᱠ ᱤᱭᱟᱹ ᱯᱩᱧᱪᱤ, ᱦᱮᱸ, ᱦᱩᱲᱟᱹ ᱨᱮᱱᱟᱜ ᱠᱮᱸᱫᱽᱵᱚᱱᱟ ᱰᱟᱹᱦᱤ ᱨᱮ᱾ ᱩᱠᱩᱨ ᱩᱲᱤᱥᱥᱟ ᱨᱮᱛᱚ ᱯᱳᱭᱞᱳ ᱵᱟᱠᱚ ᱮᱢ ᱠᱟᱫᱮᱭᱟ? ᱦᱮᱸ᱾ ᱟᱨ ᱱᱚᱜᱼᱚᱭ ᱤᱧ ᱡᱩᱫᱤ ᱴᱷᱟᱱᱰᱟ, ᱠᱳᱱᱳ ᱥᱚᱢᱚᱭ ᱤᱧ ᱦᱚᱸ ᱨᱟᱹᱜᱤ ᱞᱮᱱᱠᱷᱟᱱ ᱢᱮᱱ ᱫᱩᱧ ᱢᱮᱱ ᱜᱮᱭᱟ, ᱠᱳᱱᱳ ᱥᱚᱢᱚᱭ ᱚᱥᱚᱴᱟ ᱚᱥᱚᱴᱟ ᱠᱚ ᱢᱮᱛᱟᱢ ᱠᱷᱟᱱ ᱜᱮ, ᱟᱫᱚ ᱤᱧ ᱢᱮᱱᱫᱟ, ᱢᱟ ᱢᱮᱱ ᱢᱮ, ᱱᱮᱛᱟᱨ ᱫᱚ ᱤᱧ ᱦᱚᱸ ᱟᱫᱚ ᱥᱟᱦᱟᱣ ᱫᱟᱲᱮ ᱥᱮ ᱛᱤᱱᱟᱹᱜ, ᱡᱚᱠᱷᱚᱱ ᱨᱚᱠᱛᱚ ᱜᱚᱨᱚᱢ ᱚᱵᱚᱥᱛᱷᱟ ᱨᱮᱫᱚ ᱚᱠᱚᱭ ᱦᱚᱸ ᱵᱟᱢ ᱥᱟᱦᱟᱣᱟ, ᱵᱩᱡᱽ ᱫᱟᱢ? ᱦᱮᱸ, ᱟᱫᱚ ᱤᱧ ᱟᱫᱚ ᱟᱯᱲᱮᱭᱟᱜ ᱦᱚᱸᱛᱚ ᱟᱨ ᱢᱮᱲᱦᱮᱫ ᱛᱤ ᱢᱮᱲᱦᱮᱫ ᱡᱟᱸᱜᱟ ᱫᱚ ᱵᱟᱝ ᱠᱟᱱᱟ᱾ ᱡᱚᱠᱷᱚᱱ ᱜᱮ ᱟᱫᱚ ᱦᱟᱹᱥᱩ ᱦᱚᱪᱚᱧᱟᱭ ᱢᱮᱱ ᱢᱮᱱᱛᱮ, ᱤᱧ ᱦᱚᱸ ᱠᱳᱱᱳ ᱥᱚᱢᱚᱭ ᱫᱚᱧ ᱢᱮᱱ ᱯᱩᱪᱩᱡ ᱜᱮᱭᱟ᱾ ᱦᱮᱸ, ᱟᱫᱚ ᱚᱱᱟ ᱠᱚᱫᱚᱧ ᱧᱮᱞ ᱠᱟᱫᱟ᱾ ᱦᱮᱸ, ᱟᱫᱚ ᱚᱱᱟ ᱢᱤᱫ ᱚᱱᱮ ᱧᱮᱞ ᱢᱮ, ᱢᱤᱫᱴᱮᱡ ᱵᱟᱵᱞᱩ ᱴᱩᱰᱩ ᱢᱮᱱᱛᱮ ᱡᱟᱦᱟᱸ ᱠᱟᱛᱷᱟ ᱤᱧᱮ ᱨᱚᱲ ᱟᱠᱟᱫᱤᱧᱟ᱾ ᱟᱨᱚ ᱦᱟᱸᱜ ᱛᱮᱦᱮᱧ ᱟᱢᱟᱜ ᱢᱟᱲᱟᱝ ᱨᱮ ᱦᱟᱸᱜ ᱱᱚᱝᱠᱟᱭ ᱨᱚᱲ ᱠᱤᱫᱤᱧᱟ ᱩᱲᱤᱥᱥᱟ ᱨᱮᱱ ᱢᱤᱫᱴᱤᱡ ᱦᱚᱲ᱾ ᱦᱮᱸ, ᱤᱧ ᱢᱟᱡᱷᱮ ᱢᱟᱡᱷᱮ ᱠᱟᱹᱴᱤᱡ ᱤᱧ ᱢᱤᱛᱟᱹᱧ ᱠᱟᱱᱟ, ᱢᱮᱱᱫᱟ, "ᱟᱢ ᱫᱚ ᱫᱷᱚᱨᱢᱚ ᱫᱚᱢ ᱡᱚᱱᱢᱚ ᱟᱠᱟᱫᱟ?" ᱚᱱᱠᱟᱭ ᱢᱤᱛᱟᱹᱧ ᱠᱟᱱᱟ, ᱵᱩᱡᱽ ᱫᱟᱢ? ᱟᱫᱚ ᱤᱧ ᱫᱚᱧ ᱢᱮᱛᱟᱭ ᱠᱟᱱᱟ, ᱤᱧ ᱫᱚ ᱡᱩᱠᱛᱤ ᱨᱮ ᱦᱤᱡᱩᱜ ᱠᱟᱱᱟ ᱵᱚᱱ, ᱡᱩᱠᱛᱤ ᱦᱤᱡᱩᱜ ᱠᱟᱱᱟ ᱥᱮ᱾ ᱦᱮᱸ, ᱟᱫᱚᱭ ᱢᱤᱛᱟᱹᱧ ᱠᱟᱱᱟ, ᱟᱫᱚ ᱢᱮᱱᱫᱟ, ᱫᱷᱚᱨᱚᱢ ᱫᱚ, ᱟᱫᱚᱧ ᱢᱮᱱᱫᱟ, ᱛᱟᱦᱞᱮ ᱤᱧ ᱫᱚ ᱫᱷᱚᱨᱚᱢ ᱫᱚ ᱡᱚᱱᱢᱚ ᱢᱤᱛᱟᱹᱧ ᱠᱟᱱᱟ, ᱤᱧᱟᱹᱜ ᱠᱳᱱᱳ ᱡᱚᱱᱢᱚ ᱵᱷᱩᱜᱟᱹᱜ ᱢᱮᱱᱟᱜ ᱛᱟᱭᱟ? ᱚᱱᱠᱟᱧ ᱢᱮᱛᱟ ᱟᱲᱚ ᱠᱟᱫᱮᱭᱟ᱾ ᱦᱮᱸ? ᱟᱫᱚ ᱤᱧ ᱫᱚᱧ ᱠᱟᱱᱟ, ᱟᱢ ᱦᱚᱸ ᱛᱟᱦᱞᱮ ᱟᱢᱟᱜ ᱡᱟᱦᱟᱸ ᱫᱷᱚᱨᱚᱢ ᱮᱢ ᱧᱩᱛᱩᱢ ᱠᱟᱱᱟ, ᱚᱱᱟ ᱫᱚᱢ ᱡᱚᱱᱢᱚ ᱟᱠᱟᱫᱟ? ᱦᱮᱸ᱾ ᱟᱫᱚ ᱜᱚᱝᱠᱮ, ᱱᱚᱝᱠᱟ ᱞᱟᱡᱟ ᱯᱟᱲᱟᱭ ᱢᱮᱱ ᱠᱮᱫᱟ, ᱱᱚᱝᱠᱟ ᱤᱧ ᱫᱚ ᱵᱟᱹᱧ ᱢᱮᱱ ᱟᱠᱟᱫᱟ᱾ ᱟᱫᱚᱧ ᱢᱮᱱᱫᱟ, ᱡᱟᱠ, ᱱᱚᱜᱼᱚᱭ ᱡᱮ ᱥᱟᱹᱨᱤ ᱥᱟᱹᱨᱤᱢ ᱨᱚᱲ ᱠᱟᱱᱟ, ᱱᱚᱣᱟ ᱜᱮ ᱥᱟᱹᱨᱤ ᱫᱷᱚᱨᱚᱢ᱾ ᱢᱮᱱᱫᱟ, ᱠᱚᱠᱷᱚᱱᱳ ᱵᱟᱝ ᱦᱩᱭᱩᱜᱼᱟ, ᱤᱧ ᱫᱚ ᱢᱮᱱᱫᱟ, ᱟᱞᱮᱭᱟᱜ ᱫᱷᱚᱨᱚᱢ ᱫᱚ᱾ ᱢᱮᱱᱮᱫᱼᱟ ᱡᱮ, ᱦᱮᱸ᱾ ᱥᱟᱨᱱᱟ ᱨᱮ ᱡᱩᱠᱛᱤ ᱥᱚᱝᱜᱚᱛ ᱠᱟᱛᱷᱟ ᱵᱟᱠᱚ ᱫᱟᱲᱮᱭᱟᱜ ᱠᱟᱱᱟ᱾ ᱦᱮᱸ᱾ ᱥᱟᱨᱱᱟ ᱜᱩᱨᱩ ᱟᱹᱰᱤ ᱦᱚᱲᱟᱜ ᱵᱚᱸᱜᱟ ᱵᱩᱨᱩ ᱵᱷᱮᱜᱟᱨ᱾ ᱦᱮᱸ, ᱟᱫᱚ ᱜᱚᱝᱠᱮ ᱱᱚᱝᱠᱟᱭ ᱨᱚᱲ ᱠᱤᱫᱤᱧᱟ, ᱵᱟᱹᱡᱩᱱᱟᱛᱷ ᱪᱤᱞᱤ ᱠᱟᱱᱟᱭ, ᱢᱟᱱᱰᱤ ᱥᱮ ᱴᱩᱰᱩ ᱠᱟᱱᱟᱭ ᱟᱨ ᱪᱮᱫ, ᱱᱚᱝᱠᱟᱭ ᱨᱚᱲ ᱠᱤᱫᱤᱧᱟ, ᱡᱚᱛᱚ ᱠᱚ ᱥᱟᱢᱤ ᱥᱛᱨᱤ, ᱩᱱᱠᱩ ᱥᱟᱢᱤ ᱥᱛᱨᱤ ᱪᱮᱫ ᱞᱮᱠᱟ ᱠᱚ ᱵᱮᱵᱚᱦᱟᱨᱚᱜᱼᱟ, ᱦᱮᱸ, ᱚᱱᱟᱭ ᱢᱮᱱ ᱛᱟᱵ ᱠᱤᱫᱤᱧᱟ ᱟᱨ ᱪᱮᱫ᱾ ᱤᱧ ᱨᱮᱱ ᱜᱤᱫᱽᱨᱟᱹ ᱠᱚ, ᱵᱟᱹᱦᱩ ᱠᱚ, ᱟᱭᱳ ᱠᱚ, ᱦᱮᱸ, ᱫᱟᱹᱭ ᱠᱚ ᱡᱚᱛᱚᱭ ᱢᱟᱱᱮ ᱠᱟᱹᱢᱤ ᱠᱮᱫ ᱠᱚᱣᱟ ᱟᱨ ᱪᱮᱫ᱾ ᱦᱮᱸ᱾ ᱩᱱᱠᱩ ᱫᱚ ᱥᱟᱞᱠᱷᱟᱱᱤ ᱪᱮᱞᱟ ᱠᱟᱱᱟᱭ ᱵᱚᱞᱮ᱾ ᱟᱫᱚ ᱤᱧ ᱫᱚ ᱟᱫᱚ ᱚᱱᱟ ᱠᱚᱜᱮ ᱟᱫᱚ ᱫᱤᱥᱚᱢ ᱦᱚᱲ ᱴᱷᱮᱱᱤᱧ ᱟᱲᱟᱜᱟ ᱢᱟ, ᱟᱫᱚ ᱢᱤᱛᱟᱹᱧ ᱯᱮ, ᱟᱫᱚ ᱱᱮᱛᱟᱨ ᱢᱟ ᱤᱧ ᱢᱟ ᱥᱟᱦᱟ ᱫᱟᱲᱮᱧ ᱧᱟᱢ ᱟᱠᱟᱫ᱾ ᱦᱮᱸ, ᱡᱮ ᱱᱚᱣᱟ ᱠᱚᱢᱟ ᱥᱟᱹᱨᱤ ᱛᱮᱫ ᱜᱮᱯᱮ ᱢᱤᱛᱟᱹᱧ ᱠᱟᱱᱟ᱾ ᱟᱫᱚ ᱢᱟ, ᱟᱫᱚ ᱥᱟᱹᱨᱤ ᱥᱟᱹᱨᱤ ᱜᱮ ᱦᱮᱡ ᱠᱟᱛᱮ ᱜᱮ ᱟᱢ ᱚᱱᱠᱟ ᱫᱟᱲᱮᱭᱟᱜ ᱟᱢ? ᱦᱮᱸ᱾ ᱟᱫᱚ ᱟᱠᱚ ᱛᱮᱜᱮ ᱱᱚᱜᱼᱚᱭ ᱯᱨᱚᱛᱛᱮᱠ ᱫᱤᱱ ᱤᱧᱟᱹᱜ 20-30ᱴᱤ ᱯᱷᱳᱱ ᱦᱤᱡᱩᱜᱼᱟ᱾ ᱚᱱᱟ ᱥᱮ ᱱᱚᱜᱼᱚᱭ ᱛᱮᱦᱮᱧ 2 ᱫᱤᱱ ᱯᱚᱨᱮᱧ ᱤᱭᱟᱹ, ᱦᱳᱭ, ᱤᱧ ᱫᱚᱵᱤᱱ 50ᱴᱤ ᱦᱮᱡ ᱮᱱᱟ ᱵᱤᱱ ᱢᱤᱛᱟᱹᱧ ᱠᱟᱱ, ᱢᱮᱱᱮᱫ ᱚᱠᱟ ᱪᱚᱝ ᱜᱟᱞᱢᱟᱨᱟᱣ ᱤᱧ ᱟᱸᱡᱚᱢ ᱞᱮᱫ ᱫᱚ᱾ ᱦᱮᱸ, ᱦᱮᱸ, ᱦᱮᱸ᱾ 50ᱴᱤ ᱦᱮᱡ ᱟᱠᱟᱱᱟ, ᱟᱫᱚ ᱚᱠᱚᱭ ᱟᱴᱮᱱᱰ ᱢᱮᱱᱮᱫ, ᱢᱮᱱᱮᱫ ᱵᱤᱱ᱾ ᱮᱱᱠᱷᱟᱱ ᱚᱱᱟ ᱡᱟᱭᱜᱟ ᱨᱮ ᱵᱟᱨ ᱫᱷᱟᱣ ᱤᱧ ᱠᱚᱞ ᱞᱮᱫᱟ᱾ ᱦᱮᱸ᱾ ᱟᱫᱚ ᱤᱧᱤᱡ ᱡᱟᱦᱟᱸ ᱮᱨᱟ ᱦᱚᱸᱭ ᱛᱟᱦᱮᱸ ᱠᱟᱱᱟ ᱥᱩᱨ ᱨᱮ, ᱥᱮ ᱞᱟᱝ ᱜᱟᱞᱢᱟᱨᱟᱣ ᱵᱮᱥ ᱠᱟᱛᱷᱟᱭ ᱨᱚᱲ ᱠᱟᱱᱟ᱾ ᱦᱮᱸ, ᱟᱫᱚ ᱧᱮᱞ ᱢᱮ ᱜᱚᱝᱠᱮ, ᱟᱢ ᱛᱩᱞᱩᱡ ᱤᱧ, ᱟᱢ ᱡᱟᱦᱟᱸ ᱫᱷᱚᱨᱚᱢ ᱨᱮᱱ ᱜᱮ ᱵᱟᱢ ᱦᱩᱭᱮᱱ ᱥᱮ, ᱤᱧ ᱫᱚ ᱵᱟᱹᱲᱤᱡ ᱢᱮᱱ ᱟᱨ ᱵᱟᱹᱲᱤᱡ ᱢᱮᱱ ᱠᱟᱛᱮ ᱛᱚ ᱟᱢ, ᱥᱟᱱᱛᱟᱲ ᱫᱚ ᱚᱱᱟ ᱥᱟᱹᱨᱤ ᱛᱮᱠᱚ ᱪᱟᱞᱟᱜ ᱨᱮᱭᱟᱜ ᱠᱟᱛᱷᱟ ᱟᱹᱞᱤᱧ ᱡᱟᱦᱟᱸ ᱞᱤᱧ ᱢᱚᱛᱤᱭᱮᱫ, ᱡᱟᱦᱟᱸ ᱟᱯᱮ ᱡᱩᱠᱛᱤ ᱥᱚᱝᱜᱚᱛ ᱠᱟᱛᱷᱟᱧ ᱟᱸᱡᱚᱢ ᱛᱮ᱾ ᱦᱮᱸ, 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 ᱟᱨ ᱥᱟᱹᱨᱤ ᱛᱚ ᱥᱟᱹᱨᱤ ᱜᱮ, ᱥᱟᱱᱛᱟᱲ ᱫᱚ ᱥᱟᱱᱛᱟᱲ ᱦᱤᱥᱟᱹᱵ ᱵᱚᱱ ᱛᱟᱦᱮᱱᱟ᱾ ᱦᱮᱸ, ᱦᱮᱸ, ᱦᱮᱸ᱾ ᱵᱟᱢ ᱢᱮᱥᱟ, ᱠᱚᱥᱢᱤᱱ ᱠᱚᱫᱚ ᱵᱟᱢ ᱢᱮᱥᱟ ᱫᱟᱲᱮᱭᱟᱜᱼᱟ᱾ ᱦᱮᱸ, ᱦᱮᱸ᱾ ᱢᱚᱱᱮ ᱠᱟᱜ ᱢᱮ ᱜᱚᱝᱠᱮ, ᱵᱷᱤᱲᱤ ᱟᱨ ᱢᱮᱨᱚᱢ ᱫᱚ ᱵᱟᱱᱟᱨ ᱜᱮ ᱯᱩᱱ ᱠᱟᱴᱟ ᱠᱟᱱᱟ ᱠᱚ᱾ ᱢᱤᱫᱴᱷᱮᱡ ᱵᱚᱱ ᱫᱚᱦᱚ ᱫᱟᱲᱮᱭᱟᱠᱚᱣᱟ? ᱵᱟᱠᱚ ᱛᱟᱦᱮᱱᱟ᱾ ᱵᱟᱝ, ᱫᱤᱠᱩ ᱥᱟᱶ ᱚᱱᱠᱟ ᱢᱤᱫᱴᱤᱡ ᱫᱷᱚᱨᱚᱢ ᱡᱩᱫᱤ ᱢᱮᱱᱠᱷᱟᱱ ᱫᱤᱠᱩ ᱥᱟᱶ ᱢᱤᱫᱴᱤᱡ ᱫᱷᱚᱨᱚᱢ ᱢᱮᱥᱮ ᱠᱚ᱾ ᱦᱮᱸ, ᱦᱮᱸ᱾ ᱚᱱᱠᱟ ᱜᱮᱛᱚ ᱢᱩᱡ ᱦᱚᱸ, ᱥᱩᱱᱩ ᱢᱩᱡ, ᱟᱨᱟᱜ ᱢᱩᱡ, ᱦᱮᱸᱫᱮ ᱢᱩᱡ, ᱩᱠᱩᱨ ᱢᱤᱫ ᱛᱮᱠᱚ ᱛᱟᱦᱮᱱᱟ? ᱵᱟᱝ, ᱫᱷᱚᱨᱢᱚ ᱡᱩᱫᱤ ᱢᱤᱫᱴᱮᱡ ᱯᱮ ᱢᱮᱱ ᱠᱷᱟᱱ ᱢᱤᱫᱴᱷᱮᱱ ᱵᱟᱯᱮ ᱛᱟᱦᱮᱸ ᱫᱟᱲᱮᱭᱟᱜᱼᱟ, ᱢᱤᱫᱴᱤᱡ ᱫᱷᱚᱨᱚᱢ ᱵᱟᱯᱮ ᱨᱚᱲᱟ᱾ ᱦᱮᱸ, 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 ᱦᱮᱸ᱾ ᱟᱫᱚ ᱱᱩᱠᱩ ᱫᱚᱠᱚ ᱠᱩᱫᱩᱨᱟᱱ ᱛᱮᱠᱚ ᱴᱷᱮᱞᱟᱜ ᱠᱟᱱᱟ᱾ ᱱᱚᱣᱟ ᱦᱚᱧ ᱞᱟᱹᱭ ᱫᱚᱦᱚᱣᱟᱜ ᱢᱮᱭᱟ, ᱥᱟᱹᱨᱤ ᱫᱷᱚᱨᱚᱢ ᱫᱚ ᱠᱳᱰ ᱧᱟᱢᱚᱜ ᱠᱟᱱ ᱜᱮᱭᱟ᱾ ᱟᱠᱚ ᱵᱚᱨᱚᱝ, ᱚᱱᱟ ᱧᱟᱢᱚᱜ ᱠᱷᱟᱱ ᱵᱮᱴᱟᱨ᱾ ᱟᱨ ᱧᱮᱞ, ᱡᱚᱛᱚ ᱟᱹᱰᱤ ᱜᱟᱱ ᱥᱟᱱᱛᱟᱲ ᱠᱚ ᱪᱟᱞᱟᱜᱼᱟ ᱦᱟᱸᱜ ᱱᱚᱛᱮ, ᱤᱧ ᱦᱚᱸᱧ ᱪᱟᱞᱟᱜ ᱜᱮᱭᱟ᱾ ᱦᱮᱸ, ᱡᱚᱛᱚ ᱠᱚ ᱦᱤᱡᱩᱜ ᱠᱟᱱᱟ᱾ ᱟᱯᱮ ᱩᱲᱤᱥᱥᱟ ᱨᱮ ᱠᱚᱢ ᱠᱚᱨᱮ ᱱᱤᱛᱚᱜ ᱦᱟᱹᱨᱤᱡ ᱛᱮ 40 ᱛᱷᱮᱠᱮ 50ᱴᱤ ᱦᱚᱲ ᱠᱚ ᱯᱷᱳᱱ ᱠᱟᱫᱤᱧᱟ᱾ ᱱᱩᱜᱼᱩ ᱱᱩᱠᱩ ᱠᱤᱪᱷᱩ ᱠᱤᱪᱷᱩ ᱦᱚᱲ ᱜᱮ ᱡᱟᱦᱟᱸᱭ ᱡᱩᱠᱛᱤ ᱵᱟᱠᱚ ᱵᱩᱡᱟ, ᱦᱮᱸ ᱥᱮ? ᱡᱟᱦᱟᱸᱭ ᱡᱩᱠᱛᱤ ᱵᱟᱠᱚ ᱵᱩᱡᱟ᱾ ᱦᱮᱸ, ᱩᱱᱠᱩ ᱜᱮ ᱱᱚᱝᱠᱟ ᱠᱚ ᱨᱚᱲ ᱠᱟᱱᱟ᱾ ᱛᱚ ᱩᱱᱠᱩᱣᱟᱜ ᱦᱟᱞᱚᱛ ᱫᱚ ᱟᱜᱟᱢᱤ ᱫᱤᱱ ᱫᱚ ᱠᱷᱩᱵ ᱧᱩᱛᱟᱹᱛ ᱜᱮᱛᱟ ᱠᱚᱣᱟ᱾ ᱦᱮᱸ᱾ ᱟᱨ ᱢᱟᱱᱮ ᱟᱹᱰᱤ ᱜᱟᱱ ᱠᱚ ᱪᱟᱞᱟᱜᱼᱟ, ᱵᱩᱡᱷᱟᱹᱣ ᱧᱟᱢ ᱠᱷᱟᱱ ᱠᱚ ᱟᱹᱰᱤ ᱜᱟᱱ ᱠᱚ ᱪᱟᱞᱟᱜᱼᱟ᱾ ᱦᱮᱸ, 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 ᱦᱮᱸ᱾ ᱟᱵᱚᱣᱟᱜ ᱥᱟᱱᱛᱟᱲ ᱢᱟ ᱟᱵᱚᱣᱟᱜ ᱵᱩᱡᱽ ᱠᱟᱛᱮ ᱜᱮ ᱪᱟᱞᱟᱜ ᱦᱩᱭᱩᱜᱼᱟ, ᱡᱚᱛᱚ ᱵᱚᱸᱜᱟ ᱵᱩᱨᱩ ᱵᱚᱱ ᱡᱚᱱᱢᱚ ᱢᱚᱨᱚᱱ ᱫᱷᱟᱹᱵᱤᱡ ᱟᱯᱮ ᱢᱟ ᱴᱷᱤᱠ ᱠᱟᱛᱷᱟ ᱯᱮ ᱨᱚᱲ ᱠᱟᱱᱟ᱾ ᱦᱮᱸ, ᱡᱟᱦᱟᱸ ᱛᱤᱱᱟᱹᱜ ᱥᱟᱱᱛᱟᱲᱟᱜ ᱤᱫᱤ ᱠᱟᱛᱮ ᱯᱮ ᱨᱚᱲ ᱠᱟᱱᱟ᱾ ᱦᱮᱸ, ᱦᱮᱸ, ᱮᱴᱟᱜ ᱦᱚᱲ ᱢᱟ ᱢᱩᱰᱟᱹ ᱵᱟᱞᱟ ᱞᱮᱠᱟ, ᱩᱱᱠᱩᱣᱟᱜ ᱥᱟᱶ ᱪᱮᱫ ᱫᱮᱱᱟ ᱱᱟᱢ ᱟᱵᱚᱣᱟᱜ ᱫᱚ? ᱦᱮᱸ, ᱦᱮᱸ, ᱦᱮᱸ᱾ ᱫᱮᱱᱟ ᱱᱟᱢ ᱩᱱᱠᱩ ᱥᱟᱶ ᱫᱚ ᱵᱟᱹᱱᱩᱜᱼᱟ ᱟᱵᱚᱣᱟᱜ ᱢᱟ᱾ ᱟᱹᱞᱤᱧ ᱱᱚᱣᱟ ᱞᱤᱧ ᱴᱷᱤᱠ ᱜᱮ ᱵᱩᱡᱷᱟᱹᱣ ᱮᱫᱟ᱾ ᱦᱮᱸ, ᱦᱮᱸ᱾ ᱟᱸᱡᱚᱢᱮᱫ ᱵᱤᱱᱟᱹᱧ, ᱩᱱᱤ ᱴᱷᱤᱠ ᱜᱮ ᱵᱩᱡᱷᱟᱹᱣᱟ᱾ ᱟᱫᱚ ᱱᱚᱣᱟ ᱫᱚ ᱠᱟᱹᱴᱤᱡ ᱥᱚᱢᱚᱭ ᱞᱟᱜᱟᱜ ᱠᱟᱱᱟ᱾ ᱟᱫᱚ ᱱᱩᱠᱩ ᱠᱚ ᱟᱞᱮ ᱛᱟᱹᱣ ᱱᱚᱣᱟ ᱯᱷᱟᱭᱴᱟᱨ ᱠᱚᱞᱮ ᱚᱰᱚᱠ ᱠᱟᱱᱛᱮ, ᱵᱟᱠᱷᱟᱡ ᱱᱚᱝᱠᱟ ᱠᱚ ᱨᱚᱜᱚᱲᱟᱣ ᱞᱮ ᱛᱟᱦᱮᱱᱟ, ᱵᱩᱡᱽ ᱫᱟᱢ, ᱵᱟᱝᱞᱟ ᱨᱮ᱾ ᱦᱮᱸ, ᱤᱧ ᱢᱟ, ᱤᱧ ᱨᱮᱱ ᱚᱲᱟᱜ ᱜᱚᱝᱠᱮ ᱛᱟᱞᱟ ᱠᱚᱲᱟ ᱜᱤᱫᱽᱨᱟᱹ 4 ᱢᱟᱥ ᱰᱮᱞᱤᱵᱷᱟᱨᱤ ᱛᱟᱦᱮᱱ ᱛᱮ, ᱤᱧ ᱟᱭᱳ ᱡᱟᱱᱟᱢ ᱪᱷᱩᱛ ᱵᱷᱟᱸᱰᱟᱱ ᱪᱷᱩᱛ ᱛᱟᱦᱮᱱ ᱛᱮ, ᱯᱩᱞᱤᱥ ᱴᱷᱮᱱ ᱯᱟᱨᱢᱤᱥᱚᱱ ᱠᱟᱛᱮ ᱢᱤᱫ ᱧᱩᱛᱩᱢ ᱤᱫᱤ ᱠᱟᱛᱮ ᱥᱟᱨᱱᱟ ᱥᱟᱱᱛᱟᱲ ᱠᱚ ᱵᱟᱯᱞᱟ ᱟᱠᱟᱫ ᱞᱤᱧᱟ, ᱵᱩᱡᱽ ᱫᱟᱢ? ᱦᱮᱸ᱾ ᱱᱩᱱᱟᱹᱜ ᱟᱞᱮ ᱪᱮᱛᱟᱱ ᱨᱮ, ᱤᱧ ᱪᱮᱛᱟᱱ ᱨᱮ ᱱᱤᱨᱡᱟᱛᱚᱱ ᱪᱟᱞᱟᱣ ᱠᱟᱱᱟ᱾ ᱚᱱᱮ ᱟᱯᱮᱭᱟᱜ ᱫᱚ ᱥᱟᱹᱨᱤᱢ ᱨᱚᱲᱟ, ᱦᱮᱸ᱾ ᱮᱵᱚᱝ ᱤᱧ ᱛᱟᱞᱟ ᱫᱟᱫᱟ ᱠᱚ ᱥᱟᱨᱱᱟ ᱠᱮᱫᱮᱭᱟ, ᱟᱹᱛᱩ ᱦᱚᱲ ᱠᱚ ᱥᱟᱨᱱᱟᱭᱮᱱᱟ, ᱦᱮᱸ᱾ ᱟᱪᱪᱷᱟ, ᱛᱟᱦᱞᱮ ᱠᱚ ᱚᱱᱠᱟ ᱵᱷᱟᱸᱰᱟᱱ ᱛᱟᱦᱮᱱ ᱛᱮ, ᱦᱮᱸ? ᱟᱯᱮ ᱮᱨᱤᱭᱟ ᱨᱮᱦᱚᱸ ᱥᱟᱨᱱᱟ ᱫᱚᱠᱚ ᱵᱚᱞᱚ ᱟᱠᱟᱱ ᱜᱮᱭᱟ ᱵᱮᱥ ᱞᱮᱠᱟ? ᱦᱮᱸ, ᱟᱫᱚ ᱱᱮᱛᱟᱨ ᱫᱚ ᱚᱱᱮᱠᱴᱟ ᱞᱮ ᱫᱟᱢᱟᱣ ᱠᱮᱫ ᱠᱚᱣᱟ, ᱱᱚᱜᱼᱚ ᱱᱚᱝᱠᱟ ᱡᱮ ᱩᱞᱴᱟᱹ ᱯᱟᱞᱴᱟ ᱠᱚ ᱠᱟᱹᱢᱤ ᱠᱟᱱᱟ, ᱵᱩᱡᱽ ᱫᱟᱢ? ᱦᱮᱸ, ᱟᱫᱚ ᱱᱤᱛᱚᱜ ᱤᱧ ᱦᱚᱸ ᱩᱱᱫᱚ ᱵᱟᱠᱚ ᱠᱩᱥᱤᱭᱟᱹᱧ ᱠᱟᱱ ᱛᱟᱦᱮᱱ ᱜᱮᱭᱟ, ᱱᱤᱛᱚᱜ ᱫᱚ ᱥᱟᱹᱨᱤ ᱫᱷᱚᱨᱚᱢ ᱨᱮᱱ ᱦᱚᱲ ᱠᱚ ᱵᱩᱡᱽ ᱠᱮᱫᱟ, ᱦᱮᱸ, ᱴᱤᱠᱟᱹᱨᱟᱢ ᱵᱟᱹᱵᱩ ᱜᱮ ᱴᱷᱤᱠ ᱛᱚᱭ ᱞᱟᱹᱭ ᱮᱫᱟ, ᱦᱮᱸ? ᱟᱨ ᱤᱧ ᱫᱚ ᱡᱩᱠᱛᱤ ᱟᱛᱮᱫ, ᱟᱢ ᱫᱚ ᱵᱚᱸᱜᱟ ᱵᱩᱨᱩ ᱡᱟᱦᱟᱸ ᱜᱮᱢ ᱵᱚᱸᱜᱟ ᱵᱩᱨᱩ, ᱠᱤᱱᱛᱩ ᱥᱟᱱᱛᱟᱲᱟᱜ ᱡᱩᱠᱛᱤ ᱡᱟᱦᱟᱸ ᱠᱟᱱᱟ, ᱥᱟᱹᱨᱤ᱾ ᱟᱵᱚᱣᱟᱜ ᱚᱱᱟ ᱥᱟᱱᱛᱟᱲᱟᱜ ᱟᱹᱰᱤ ᱜᱟᱱ ᱢᱤᱫ ᱜᱮ ᱢᱮᱥᱟᱜᱼᱟ, ᱛᱤᱱᱟᱹᱜ ᱜᱟᱱ ᱠᱟᱹᱴᱤᱡ ᱠᱟᱹᱴᱤᱡ ᱡᱟᱭᱜᱟ ᱦᱮᱸ, ᱚᱱᱟ ᱫᱚ ᱧᱮᱞ ᱢᱮ ᱜᱚᱝᱠᱮ, ᱚᱱᱟ ᱫᱚ ᱧᱮᱞ ᱢᱮ, ᱦᱩᱲᱩ ᱨᱮᱦᱚᱸ ᱡᱚᱛᱚ ᱫᱚ ᱵᱟᱝ, ᱢᱟᱱᱮ ᱠᱤᱪᱷᱩ ᱫᱚ ᱯᱮᱴᱮᱡᱚᱜ ᱜᱮᱭᱟ᱾ ᱵᱟᱝᱟ, ᱚᱱᱟ ᱦᱤᱲᱤᱧᱚᱜᱼᱟ, ᱟᱵᱚ ᱢᱟ ᱚᱞ ᱫᱚᱵᱚᱱ ᱵᱟᱹᱱᱩᱜᱼᱟ, ᱦᱤᱲᱤᱧᱚᱜᱼᱟ᱾ ᱦᱮᱸ, ᱦᱮᱸ, ᱦᱮᱸ᱾ ᱟᱞᱮ ᱠᱟᱛᱷᱟ, ᱟᱞᱮ ᱚᱱᱮ ᱢᱚᱭᱩᱨᱵᱷᱚᱸᱡᱽ, ᱟᱞᱮ ᱮᱠᱪᱩᱭᱮᱞᱤ ᱡᱟᱱᱟᱢ ᱫᱚ ᱢᱚᱭᱩᱨᱵᱷᱚᱸᱡᱽ ᱜᱮ᱾ ᱢᱚᱭᱩᱨᱵᱷᱚᱸᱡᱽ ᱢᱟᱱᱮ ᱳᱭ 60, 100 ᱠᱤᱞᱳᱢᱤᱴᱟᱨ ᱨᱮᱱᱟᱜ ᱥᱟᱺᱜᱤᱧ ᱜᱮ᱾ ᱦᱮᱸ, ᱦᱮᱸ᱾ ᱟᱞᱮ ᱠᱮᱧᱡᱷᱤᱜᱚᱲ ᱟᱹᱛᱩ ᱨᱮ ᱟᱞᱮ ᱫᱚ᱾ ᱰᱤᱥᱴᱨᱤᱠᱴ ᱦᱮᱰᱠᱩᱣᱟᱴᱟᱨ ᱨᱮ ᱢᱮᱱᱟᱜ ᱞᱮᱭᱟ ᱟᱞᱮ ᱟᱹᱛᱩ ᱫᱚ ᱱᱟᱜ᱾ ᱟᱫᱚ ᱱᱤᱛᱚᱜ ᱟᱥᱛᱮ ᱟᱥᱛᱮ ᱠᱚ ᱵᱩᱡᱽ ᱤᱫᱤ ᱠᱮᱫᱟ, ᱵᱟᱝᱞᱟ ᱨᱮᱱ ᱥᱟᱹᱨᱤ ᱫᱷᱚᱨᱚᱢ ᱠᱚ ᱚᱞᱮᱫ ᱛᱟᱦᱮᱱᱟ, ᱠᱤᱱᱛᱩ ᱡᱩᱠᱛᱤ ᱫᱚ ᱱᱤᱛᱚᱜ ᱡᱟᱦᱟᱸ ᱠᱚ ᱛᱚᱛᱛᱷᱚ ᱮᱫᱟ, ᱱᱚᱜᱼᱚ ᱱᱟ ᱠᱚ ᱵᱷᱤᱛᱛᱤ ᱠᱟᱛᱮᱫ ᱜᱮ ᱱᱤᱛᱚᱜ ᱨᱟᱡᱽᱡᱚ ᱨᱮ, ᱫᱤᱞᱞᱤ ᱨᱮ ᱱᱚᱣᱟ ᱱᱟ ᱠᱚᱞᱮ ᱰᱤᱢᱟᱱᱰ ᱮᱫ ᱦᱚᱛᱮᱡ ᱛᱮ ᱱᱤᱛᱚᱜ ᱠᱟᱹᱴᱤᱡ ᱟᱞᱮ ᱨᱟᱹᱦᱟᱹᱭ ᱢᱮᱱᱟᱜ ᱞᱮᱭᱟ᱾ ᱵᱟᱠᱷᱟᱱ ᱱᱩᱠᱩ ᱱᱚᱝᱠᱟ ᱯᱟᱨᱴᱤ ᱞᱮᱠᱟ ᱠᱚ ᱨᱚᱜᱚᱲᱟᱣ ᱠᱟᱱ ᱛᱟᱦᱮᱱᱟ᱾ ᱱᱚᱜᱼᱚᱭ ᱛᱚᱢ ᱧᱮᱞ ᱠᱟᱫᱟ, ᱩᱛᱛᱚᱨ ᱫᱤᱱᱟᱡᱽᱯᱩᱨ ᱪᱚᱯᱲᱟ ᱨᱮ ᱪᱮᱫ ᱞᱮᱠᱟ ᱠᱮᱫ ᱠᱚᱣᱟ ᱠᱚ, ᱦᱮᱸ? ᱚᱸᱰᱮ ᱧᱮᱞ ᱢᱮ, ᱚᱸᱰᱮ ᱡᱟᱭᱜᱟ ᱠᱚ ᱵᱷᱮᱥᱴ ᱞᱮᱱᱰ ᱠᱚᱠᱚ ᱫᱚᱠᱷᱚᱞ ᱵᱟᱲᱟ ᱦᱚᱪᱚ ᱠᱮᱫ ᱠᱚᱣᱟ, ᱪᱟ ᱵᱟᱜᱟᱱ ᱠᱚ, ᱦᱮᱸ? ᱟᱨ ᱚᱸᱰᱮ ᱟᱨᱚ 70 ᱞᱟᱠᱷ ᱠᱳᱴᱤ ᱴᱟᱠᱟ ᱛᱮᱠᱚ ᱟᱠᱷᱨᱤᱧ ᱠᱮᱫ ᱠᱚᱣᱟ᱾ ᱚᱸᱰᱮ ᱥᱟᱨᱱᱟ ᱛᱷᱟᱱ ᱦᱚᱸ ᱧᱮᱞᱚᱜ ᱠᱟᱱᱟ, ᱡᱷᱟᱱᱰᱟ ᱦᱚᱸ ᱧᱮᱞᱚᱜ ᱠᱟᱱᱟ᱾ ᱩᱱᱠᱩ ᱫᱚ ᱫᱷᱚᱨᱚᱢ ᱫᱚ ᱵᱟᱝ, ᱩᱱᱠᱩ ᱫᱚ ᱯᱚᱞᱤᱴᱤᱠᱟᱞ ᱟᱠᱚᱣᱟᱜ ᱫᱚ ᱚᱱᱟ ᱤᱭᱟᱹ, ᱮᱴᱟᱜ ᱢᱳᱴᱤᱵᱷ ᱛᱟᱠᱚ, ᱟᱠᱚᱣᱟᱜ ᱴᱟᱠᱟ, ᱦᱮᱸ᱾ ᱟᱫᱚ ᱱᱚᱣᱟ ᱫᱚ ᱦᱟᱸᱜ ᱟᱥᱛᱮ ᱟᱥᱛᱮ, ᱟᱨ ᱵᱤᱥᱮᱥ ᱠᱚᱨᱮ ᱤᱧ ᱦᱚᱸ ᱢᱟᱲᱟᱝ ᱫᱚ ᱟᱹᱰᱤ ᱞᱟᱦᱟ ᱠᱷᱚᱡ ᱜᱮ ᱱᱚᱣᱟ ᱫᱚ ᱜᱚᱵᱮᱥᱚᱱᱟ ᱨᱮ ᱢᱤᱱᱟᱹᱧᱟ᱾ ᱚᱱᱮ ᱛᱤᱧ ᱢᱮᱱᱫᱟ, ᱛᱮᱦᱮᱧ ᱫᱚ 40 ᱵᱚᱪᱷᱚᱨ ᱨᱮ ᱠᱨᱚᱥ ᱤᱫᱤᱧ᱾ ᱠᱟᱹᱴᱤᱡ ᱪᱷᱟᱛᱨᱚ ᱡᱤᱵᱚᱱ ᱠᱷᱚᱡ ᱜᱮ ᱤᱧ ᱫᱚ ᱱᱚᱣᱟ ᱜᱮ ᱥᱟᱱᱛᱟᱲ ᱞᱮᱠᱟ ᱠᱟᱛᱮ ᱵᱟᱧᱪᱟᱜ ᱥᱟᱱᱟᱧ ᱠᱟᱱᱟ᱾ ᱦᱮᱸ᱾ ᱟᱨ ᱥᱟᱱᱛᱟᱲᱟᱜ ᱩᱯᱨᱩᱢ ᱠᱟᱛᱮ ᱜᱮ ᱵᱤᱥᱥᱚ ᱨᱮ ᱥᱟᱱᱟᱢ ᱢᱟᱹᱱᱢᱤᱭᱟᱜ ᱱᱟᱯᱟᱭ ᱵᱷᱟᱹᱞᱟᱹᱭ ᱠᱟᱹᱢᱤ ᱦᱩᱭᱩᱜᱼᱟ᱾ ᱦᱳᱭ, ᱴᱷᱤᱠ ᱜᱮᱭᱟ, ᱟᱪᱪᱷᱟ, ᱱᱟᱯᱟᱭ ᱜᱮ᱾ ᱦᱮᱸ, ᱛᱟᱦᱞᱮ ᱜᱚᱝᱠᱮ, ᱟᱢᱟᱜ ᱫᱚ ᱥᱩᱨᱮᱥ ᱪᱚᱱᱫᱨᱚ ᱦᱟᱸᱥᱫᱟ ᱵᱟᱝ? ᱦᱳᱭ, ᱦᱟᱸᱥᱫᱟ ᱫᱚ ᱢᱟᱹᱡᱷᱤ ᱜᱮ ᱚᱞ ᱠᱟᱱᱟ, ᱦᱟᱸᱥᱫᱟ ᱠᱟᱱᱟ᱾ ᱟᱪᱪᱷᱟ, ᱟᱪᱪᱷᱟ᱾ ᱦᱮᱸ᱾ ᱴᱷᱤᱠ ᱜᱮᱭᱟ, ᱢᱟ ᱛᱟᱦᱞᱮ᱾ ᱥᱤᱸᱜᱟᱹᱲ ᱵᱮᱲᱟ ᱨᱮᱱᱟᱜ ᱥᱟᱹᱜᱩᱱ ᱥᱟᱹᱨᱤ ᱫᱷᱚᱨᱚᱢ ᱥᱟᱹᱨᱤ ᱢᱟᱱ ᱡᱚᱦᱟᱨ᱾ ᱦᱮᱸ, ᱦᱮᱸ, ᱴᱷᱤᱠ ᱜᱮᱭᱟ, ᱢᱟ᱾ ᱦᱳᱭ, ᱟᱨᱦᱚᱸ